ᱫᱮᱥ ᱠᱚ ᱫᱤᱥᱚᱢ ᱠᱚ, ᱮᱸᱜᱟᱧ ᱠᱚ ᱟᱹᱯᱩᱧ ᱠᱚ, ᱥᱟᱱᱟᱢ ᱠᱚᱜᱮ ᱡᱚᱦᱟᱨ᱾ ᱦᱮᱸ, ᱡᱚᱦᱟᱨ᱾ ᱛᱚ, ᱛᱮᱦᱮᱧᱟᱜ ᱱᱚᱣᱟ ᱪᱟᱹᱣᱨᱤ ᱢᱮᱞᱟ ᱨᱮ ᱱᱚᱛᱮ ᱢᱮᱱᱟᱭᱟ ᱫᱟᱫᱟ, ᱢᱟ ᱧᱩᱛᱩᱢ ᱞᱟᱹᱭ ᱛᱟᱢ᱾ ᱪᱷᱳᱴᱩᱞᱟᱞ ᱦᱮᱢᱵᱨᱚᱢ᱾ ᱟᱪᱪᱷᱟ, ᱱᱚᱛᱮ ᱢᱮᱱᱟᱭᱟ ᱵᱚᱠᱚᱧ᱾ ᱪᱷᱟᱠᱩ ᱢᱟᱱᱰᱤ᱾ ᱫᱟᱫᱟ᱾ ᱜᱳᱨᱟᱪᱟᱸᱫᱽ ᱦᱮᱢᱵᱨᱚᱢ᱾ ᱟᱪᱪᱷᱟ, ᱱᱚᱛᱮ ᱨᱮ ᱚᱠᱟᱭ ᱱᱟᱭ? ᱪᱮᱫ ᱟᱢᱟᱜ ᱧᱩᱛᱩᱢ? ᱦᱮᱸ, ᱤᱧ ᱫᱚ ᱱᱟᱦᱟᱜ ᱢᱤᱥᱴᱟᱨ ᱰᱷᱮᱲᱮ᱾ ᱦᱳᱭ, ᱤᱧ ᱫᱚ ᱢᱤᱥᱴᱟᱨ ᱰᱷᱮᱲᱮ ᱜᱮ ᱦᱟᱸᱜ, ᱫᱤᱥᱚᱢ ᱨᱮᱫᱚ ᱠᱚ ᱩᱨᱩᱢᱤᱧᱟ᱾ ᱟᱨ ᱱᱩᱭ ᱢᱟ ᱦᱟᱸᱜ ᱞᱤᱴᱟᱹ ᱜᱚᱸᱥᱟᱭ ᱯᱨᱚᱰᱟᱠᱥᱚᱱ, ᱦᱳᱭ, ᱥᱚᱭᱞᱮᱱ ᱦᱮᱢᱵᱨᱚᱢ᱾ ᱥᱚᱭᱞᱮᱱ ᱦᱮᱢᱵᱨᱚᱢ᱾ ᱟᱫᱚ ᱢᱤᱫᱴᱟᱝ ᱨᱚᱲᱤᱧ ᱟᱸᱡᱚᱢ ᱞᱮᱫᱟ, ᱚᱱᱟ ᱫᱚ ᱛᱟᱦᱮᱸ ᱠᱟᱱᱟ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢᱟᱜ ᱨᱚᱲ᱾ ᱩᱱᱤ ᱨᱚᱲ ᱞᱮᱫᱟᱭ ᱡᱮ ᱢᱤᱫᱴᱟᱝ, ᱢᱟᱱᱮ, ᱪᱮᱫ ᱠᱚ ᱞᱟᱹᱭᱟ, ᱜᱳᱰᱟᱣᱩᱱ᱾ ᱜᱳᱰᱟᱣᱩᱱ᱾ ᱪᱟᱣᱞᱮ ᱠᱚ ᱢᱮᱱᱟᱜᱼᱟ, ᱨᱟᱢᱲᱟ ᱠᱚ ᱢᱮᱱᱟᱜᱼᱟ, ᱜᱩᱦᱩᱢ ᱠᱚ ᱢᱮᱱᱟᱜᱼᱟ, ᱫᱟᱹᱞ ᱠᱚ ᱢᱮᱱᱟᱜᱼᱟ᱾ ᱫᱟᱹᱞ ᱠᱚ ᱢᱮᱱᱟᱜᱼᱟ, ᱦᱮᱸ᱾ ᱟᱫᱚ ᱦᱟᱸᱜ ᱚᱱᱟ ᱦᱤᱨᱤᱡ ᱯᱟᱹᱥᱤᱨ ᱠᱟᱱᱟ᱾ ᱟᱫᱚ ᱦᱤᱨᱤᱡ ᱯᱟᱹᱥᱤᱨ ᱞᱮᱱᱠᱷᱟᱱ ᱨᱩᱜᱽᱲᱤ ᱠᱚᱦᱚᱸ ᱧᱟᱢᱚᱜ ᱜᱮᱭᱟ ᱥᱮ, ᱢᱮᱥᱟᱜ ᱜᱮᱭᱟ ᱥᱮ, ᱦᱮᱸ᱾ ᱟᱫᱚ ᱚᱱᱟ ᱯᱟᱣᱨᱟ ᱠᱚ ᱡᱚᱢ ᱠᱟᱫᱟ, ᱵᱟᱠᱷᱟᱱ ᱡᱟᱦᱟᱸ ᱪᱤᱠᱟᱹ ᱠᱟᱛᱮ ᱱᱚᱝᱠᱟ ᱦᱤᱨᱤᱡ ᱯᱟᱹᱥᱤᱨ ᱠᱟᱱᱟ, ᱚᱱᱟ ᱫᱷᱩᱲᱤ ᱨᱮ, ᱫᱷᱤᱨᱤ ᱨᱮ ᱮᱢᱟᱱ ᱠᱚᱨᱮ ᱢᱮᱥᱟ ᱟᱠᱟᱱᱟ᱾ ᱟᱫᱚ ᱚᱱᱟ ᱦᱟᱴᱟᱜ ᱨᱮ ᱦᱟᱹᱨ ᱠᱟᱛᱮ ᱧᱮᱞ ᱮᱱᱟ ᱡᱮ ᱫᱷᱤᱨᱤ ᱜᱮ ᱵᱮᱥᱤ ᱠᱟᱱᱟ, ᱪᱟᱣᱞᱮ ᱫᱚ ᱠᱚᱢᱚᱜ ᱠᱟᱱᱟ᱾ ᱫᱷᱤᱨᱤ ᱜᱮ ᱵᱮᱥᱤᱭᱟ, ᱪᱟᱣᱞᱮ ᱫᱚ ᱠᱚᱢ ᱧᱚᱜ ᱜᱮᱭᱟ᱾ ᱟᱪᱪᱷᱟ᱾ ᱛᱟᱦᱞᱮ ᱪᱮᱫ ᱟᱫᱚ ᱵᱚᱱ ᱪᱤᱠᱟᱹᱭᱟ? ᱛᱟᱦᱞᱮ ᱠᱚᱢᱟᱜ ᱜᱮᱵᱚᱱ ᱵᱟᱪᱷᱟᱣ ᱜᱤᱰᱤᱭᱟ᱾ ᱦᱳᱭ᱾ ᱟᱫᱚ ᱪᱟᱣᱞᱮ ᱵᱚᱱ ᱵᱟᱪᱷᱟᱣ ᱜᱤᱰᱤ ᱠᱟᱫᱟ, ᱫᱷᱤᱨᱤ ᱫᱚᱵᱚᱱ ᱫᱚᱦᱚ ᱠᱟᱫᱟ᱾ ᱱᱚᱣᱟ ᱫᱚ ᱱᱚᱣᱟᱭ ᱞᱟᱹᱭ ᱦᱚᱪᱚ ᱠᱟᱫᱟ ᱡᱮ ᱱᱚᱜᱼᱚᱭ ᱡᱮ ᱟᱵᱚᱣᱟᱜ ᱥᱟᱶᱛᱟ ᱟᱹᱨᱤ ᱵᱟᱹᱭ ᱵᱟᱹᱭᱛᱮ ᱫᱤᱠᱩᱣᱟᱜ ᱵᱚᱱ ᱟᱯᱱᱟᱨ ᱮᱫᱟ, ᱟᱵᱚᱣᱟᱜ ᱵᱚᱱ ᱦᱤᱲᱤᱧ ᱮᱫᱟ᱾ ᱵᱟᱹᱭ ᱵᱟᱹᱭᱛᱮ ᱫᱤᱠᱩᱣᱟᱜ ᱵᱚᱱ ᱟᱯᱱᱟᱨ ᱮᱫᱟ, ᱟᱵᱚᱣᱟᱜ ᱵᱚᱱ ᱦᱤᱲᱤᱧ ᱮᱫᱟ᱾ ᱱᱚᱝᱠᱟ ᱞᱮᱠᱟᱛᱮ ᱢᱤᱫ ᱫᱤᱱ ᱱᱚᱝᱠᱟᱱ ᱡᱟᱭᱜᱟ ᱨᱮᱵᱚᱱ ᱥᱮᱴᱮᱨᱚᱜᱼᱟ ᱡᱮ ᱫᱤᱠᱩᱣᱟᱜ ᱫᱚ ᱰᱷᱮᱨ ᱟᱠᱟᱱᱟ, ᱟᱵᱚᱣᱟᱜ ᱫᱚ ᱠᱚᱢ ᱟᱠᱟᱱᱟ᱾ ᱚᱱᱠᱟ ᱦᱩᱭᱩᱜᱼᱟ᱾ ᱦᱩᱭ ᱟᱠᱟᱱᱟ ᱱᱤᱛᱚᱜ᱾ ᱦᱩᱭᱩᱜ ᱠᱟᱱ ᱜᱮᱭᱟ᱾ ᱱᱤᱛᱚᱜ ᱦᱩᱭ ᱟᱠᱟᱱ ᱛᱮ ᱱᱤᱛᱚᱜ ᱟᱵᱚ ᱵᱚᱱ ᱵᱟᱪᱷᱟᱣ ᱮᱫᱟ ᱦᱟᱸᱜ᱾ ᱱᱤᱛᱚᱜ ᱟᱵᱚ ᱵᱟᱪᱷᱟᱣ ᱫᱚᱨᱠᱟᱨ ᱠᱟᱱ ᱛᱟᱵᱚᱱᱟ, ᱚᱠᱟ ᱫᱚ ᱟᱵᱚᱣᱟᱜ, ᱚᱠᱟ ᱵᱟᱝ ᱠᱟᱱᱟ᱾ ᱟᱫᱚ ᱵᱟᱪᱷᱟᱣ ᱛᱮᱵᱚᱱ ᱦᱩᱨᱩᱞ ᱜᱩᱨᱩᱞᱚᱜ ᱠᱟᱱᱟ ᱡᱮ ᱡᱟᱦᱟᱸ ᱵᱮᱥᱤᱭᱟ ᱚᱱᱟ ᱢᱟ, ᱛᱟᱦᱞᱮ ᱚᱱᱟ ᱜᱮᱵᱚᱱ ᱟᱯᱱᱟᱨ ᱠᱮᱫᱟ, ᱠᱚᱢᱟᱜ ᱫᱚ ᱥᱚᱦᱚᱡ ᱛᱮ ᱵᱟᱪᱷᱟᱣ ᱜᱤᱰᱤ ᱜᱟᱱᱚᱜᱼᱟ᱾ ᱟᱫᱚ ᱚᱱᱮ ᱚᱱᱠᱟ ᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱨᱚᱯᱚᱲ ᱞᱮᱱ ᱜᱮ ᱛᱟᱦᱞᱮ, ᱡᱮ ᱟᱵᱚ ᱫᱤᱠᱩ ᱴᱷᱮᱱ ᱠᱷᱚᱱ ᱪᱮᱫ ᱪᱮᱫ ᱠᱚᱵᱚᱱ ᱧᱟᱢ ᱟᱠᱟᱫᱟ, ᱚᱱᱠᱟ ᱡᱚᱛᱚ ᱠᱚ ᱞᱟᱹᱭᱮᱫ ᱛᱟᱵᱚᱱᱟ ᱡᱮ ᱦᱩᱨᱤ ᱢᱤᱫᱴᱟᱝ ᱠᱟᱛᱷᱟ, ᱴᱷᱟᱹᱠᱩᱨ ᱢᱤᱫᱴᱟᱝ ᱠᱟᱛᱷᱟ, ᱱᱚᱝᱠᱟᱱᱟᱜ ᱟᱭᱢᱟ ᱠᱟᱛᱷᱟ ᱠᱚ ᱞᱟᱹᱭᱮᱫ ᱛᱟᱵᱚᱱᱟ᱾ ᱟᱫᱚ ᱛᱟᱦᱞᱮ ᱟᱵᱚ ᱱᱚᱰᱮ ᱱᱤᱛᱚᱜ ᱵᱚᱱ ᱵᱤᱪᱟᱹᱨ ᱟᱪᱟᱨ ᱞᱮᱜᱮ ᱡᱮ ᱟᱵᱚ ᱴᱷᱮᱱ ᱠᱷᱚᱱ ᱡᱟᱦᱟᱸ ᱫᱤᱠᱩ ᱠᱚ ᱦᱟᱛᱟᱣ ᱠᱟᱫᱟ ᱥᱮ ᱵᱟᱝ? ᱦᱮᱸ, ᱦᱟᱛᱟᱣ ᱟᱠᱟᱫ᱾ ᱟᱵᱚᱣᱟᱜ ᱠᱤ ᱪᱮᱫ ᱦᱚᱸ ᱟᱵᱤᱥᱠᱟᱨ ᱵᱟᱹᱱᱩᱜᱼᱟ? ᱟᱢ ᱪᱮᱫ ᱮᱢ ᱢᱚᱱᱮᱭᱮᱫᱟ? ᱦᱮᱸ, ᱫᱤᱠᱩ ᱟᱵᱚᱣᱟᱜ ᱠᱚ ᱦᱟᱛᱟᱣ ᱟᱠᱟᱫᱼᱟ᱾ ᱟᱫᱚ ᱱᱚᱣᱟ ᱛᱮ ᱱᱟᱦᱟᱜ ᱤᱧ ᱵᱟᱰᱟᱭ ᱧᱟᱢ ᱮᱫᱟ, ᱫᱤᱠᱩ ᱟᱵᱚ ᱴᱷᱮᱱ ᱠᱚ ᱦᱟᱛᱟᱣ ᱟᱠᱟᱫᱼᱟ᱾ ᱟᱫᱚ ᱚᱱᱟ ᱟᱵᱚ ᱫᱚ ᱱᱟᱦᱟᱜ ᱯᱟᱹᱦᱤᱞ ᱫᱚ ᱟᱵᱚ ᱡᱚᱠᱷᱚᱱ ᱵᱚᱱ ᱨᱩᱣᱟᱹ ᱦᱟᱹᱥᱩᱜ ᱛᱟᱦᱮᱱᱟ, ᱱᱚᱣᱟ ᱨᱮᱦᱮᱫ ᱥᱮᱸᱫᱮᱫ ᱛᱮᱜᱮ ᱱᱟᱦᱟᱜ ᱮᱱᱛᱮ ᱡᱟᱦᱟᱸ ᱥᱤᱠᱲᱟᱹ ᱵᱟᱠᱲᱟ ᱵᱚᱱ ᱢᱮᱛᱟᱜ ᱠᱟᱱᱟ, ᱱᱚᱣᱟ ᱠᱚᱛᱮ ᱵᱚᱱ ᱵᱮᱥᱚᱜ ᱠᱟᱱ ᱛᱟᱦᱮᱸᱫ᱾ ᱟᱫᱚ ᱱᱟᱦᱟᱜ ᱢᱤᱫ ᱨᱚᱠᱚᱢ ᱚᱱᱮ ᱡᱟᱦᱟᱸ ᱚᱱᱮ ᱨᱟᱱᱩ ᱮᱱᱛᱮ, ᱚᱱᱟ ᱫᱚ ᱦᱟᱸᱜ ᱨᱟᱱ ᱵᱚᱱ ᱢᱮᱛᱟᱜ ᱠᱟᱱᱟ, ᱨᱟᱱᱩ ᱨᱟᱱ ᱡᱟᱦᱟᱸ᱾ ᱨᱟᱱᱩ ᱨᱟᱱ᱾ ᱦᱳᱭ᱾ ᱟᱫᱚ ᱨᱟᱱᱩ ᱨᱟᱱ ᱡᱟᱦᱟᱸ ᱵᱚᱱ ᱢᱮᱛᱟᱜ ᱠᱟᱱᱟ, ᱟᱫᱚ ᱚᱱᱟ ᱫᱚ ᱱᱟᱦᱟᱜ ᱚᱱᱟ ᱫᱚᱦᱚ ᱞᱟᱹᱜᱤᱫ ᱮᱱᱛᱮ ᱨᱟᱱᱩ, ᱚᱱᱟ ᱨᱟᱱᱩ ᱨᱟᱱ ᱫᱚᱦᱚ ᱞᱟᱹᱜᱤᱫ ᱚᱱᱟ ᱟᱵᱚ ᱦᱟᱸᱜ ᱦᱚᱞᱚᱝ ᱜᱩᱸᱰᱟᱹ ᱥᱟᱝ ᱢᱮᱥᱟ ᱠᱟᱛᱮ ᱟᱵᱚ ᱢᱤᱫᱴᱮᱱ ᱚᱱᱟ ᱨᱟᱱᱩ ᱵᱚᱱ ᱢᱮᱛᱟᱜ ᱠᱟᱱᱟ, ᱵᱚᱱ ᱵᱮᱱᱟᱣ ᱟᱠᱟᱫᱼᱟ᱾ ᱟᱫᱚ ᱡᱟᱹᱱᱤᱡ ᱤᱧ ᱫᱩᱧ ᱢᱚᱱᱮᱭᱟ ᱚᱱᱟ ᱫᱚ ᱡᱚᱛᱚ ᱠᱷᱚᱱ ᱢᱟᱲᱟᱝ ᱟᱵᱚ ᱜᱮᱵᱚᱱ ᱵᱮᱱᱟᱣ ᱟᱠᱟᱫᱼᱟ᱾ ᱟᱨ ᱱᱤᱛᱚᱜ ᱚᱱᱟ ᱠᱚ ᱧᱮᱞ ᱠᱟᱛᱮ ᱟᱵᱚ ᱱᱚᱣᱟ ᱡᱟᱦᱟᱸ ᱴᱮᱵᱞᱮᱴ ᱠᱚ᱾ ᱴᱮᱵᱞᱮᱴ ᱠᱚ ᱡᱟᱦᱟᱸ ᱵᱮᱱᱟᱜ ᱠᱟᱱ ᱫᱚ, ᱴᱮᱵᱞᱮᱴ ᱵᱩᱲᱤ ᱠᱚ, ᱵᱩᱲᱤ ᱠᱚ᱾ ᱵᱩᱴᱤ᱾ ᱟᱫᱚ ᱡᱟᱹᱱᱤᱡ ᱠᱷᱟᱱ ᱤᱧ ᱫᱩᱧ ᱢᱚᱱᱮ ᱠᱟᱜᱼᱟ ᱟᱵᱚᱱᱟᱜ ᱠᱷᱚᱱ ᱜᱮ ᱦᱟᱛᱟᱣ ᱠᱟᱛᱮ ᱫᱚ ᱩᱱᱠᱩ ᱫᱚ ᱚᱱᱟ ᱠᱚᱫᱚ ᱠᱚ ᱵᱮᱱᱟᱣᱮᱫᱼᱟ᱾ ᱤᱧᱟᱹᱜ ᱟᱭᱩᱢᱟᱹᱱ ᱛᱮᱫᱚ ᱱᱟᱦᱟᱜ ᱱᱚᱣᱟᱧ ᱢᱮᱱ ᱦᱚᱪᱚᱭᱮᱫᱟ᱾ ᱟᱪᱪᱷᱟ, ᱟᱪᱪᱷᱟ᱾ ᱢᱟᱱᱮ ᱱᱚᱣᱟ ᱫᱚ ᱦᱩᱭᱩᱜ ᱠᱟᱱᱟ ᱡᱮ ᱟᱹᱰᱤ ᱫᱤᱱ ᱫᱚᱦᱚ ᱜᱟᱱᱚᱜ ᱢᱟ, ᱦᱳᱭ, ᱦᱳᱭ᱾ ᱱᱟᱯᱟᱭ ᱛᱟᱦᱮᱱᱟ, ᱚᱱᱟᱴᱟᱜ ᱥᱤᱥᱴᱮᱢ᱾ ᱦᱮᱸ, ᱥᱤᱥᱴᱮᱢ ᱠᱟᱱᱟ᱾ ᱟᱫᱚ ᱩᱱᱠᱩ ᱫᱚ ᱦᱚᱭᱛᱳ ᱱᱤᱛᱚᱜ ᱫᱚ ᱟᱨᱚ ᱠᱟᱹᱡ ᱵᱷᱟᱜᱮ ᱧᱚᱜ ᱠᱚ ᱵᱮᱱᱟᱣ ᱟᱠᱟᱫ ᱛᱮ ᱟᱫᱚ ᱟᱨᱚ ᱠᱚ ᱯᱮᱠᱮᱴ ᱟᱠᱟᱫᱟ, ᱮᱵᱚᱝ 2 ᱵᱚᱪᱷᱚᱨ, 3 ᱵᱚᱪᱷᱚᱨ ᱥᱮ 3 ᱥᱮᱨᱢᱟ ᱛᱟᱦᱮᱸ ᱠᱟᱱᱟ ᱚᱱᱠᱟ, ᱦᱮᱸ ᱥᱮ ᱵᱟᱝ? ᱦᱳᱭ, ᱦᱳᱭ᱾ ᱛᱟᱦᱚᱞᱮ ᱟᱢ ᱫᱚᱢ ᱞᱟᱹᱭ ᱦᱚᱪᱚᱭᱮᱫ ᱛᱟᱵᱚᱱᱟ ᱡᱮ ᱨᱟᱱᱩ ᱨᱟᱱ ᱫᱚ ᱟᱵᱚᱣᱟᱜ ᱟᱵᱤᱥᱠᱟᱨ ᱠᱟᱱᱟ᱾ ᱟᱵᱚᱣᱟᱜ ᱟᱵᱤᱥᱠᱟᱨ ᱠᱟᱱᱟ, ᱦᱳᱭ᱾ ᱟᱪᱪᱷᱟ, ᱟᱨ ᱪᱮᱫ ᱮᱢ ᱞᱟᱹᱭᱮᱫ ᱛᱟᱦᱮᱸ ᱦᱚᱞᱟ ᱥᱮ ᱢᱟᱦᱫᱮᱨ ᱯᱟᱹᱣᱨᱟᱹ ᱪᱚᱸᱫᱟ ᱨᱮᱱᱟᱜ ᱠᱟᱛᱷᱟ, ᱚᱱᱟ ᱪᱮᱫ ᱞᱮᱠᱟ? ᱦᱳᱭ, ᱚᱱᱮ ᱡᱮᱢᱚᱱ ᱦᱟᱸᱜ, ᱥᱤᱨᱟᱯ ᱠᱚᱢ ᱞᱟᱹᱭᱮᱫ ᱛᱟᱦᱮᱸᱫ᱾ ᱚᱱᱮ ᱡᱮᱢᱚᱱ ᱟᱵᱚ ᱢᱟ ᱱᱤᱛᱚᱜ ᱦᱟᱸᱜ ᱚᱱᱮ ᱯᱟᱹᱣᱨᱟᱹ ᱵᱚᱱ ᱪᱚᱸᱫᱟᱭ ᱜᱮᱭᱟ ᱱᱟᱦᱟᱜ, ᱦᱮᱸ᱾ ᱟᱫᱚ ᱯᱟᱹᱣᱨᱟᱹ ᱪᱚᱸᱫᱟ ᱨᱮᱱᱟᱜ ᱡᱟᱦᱟᱸ ᱞᱮᱠᱟ ᱱᱟᱦᱟᱜ ᱮᱱᱛᱮ ᱯᱨᱚᱥᱮᱥᱤᱝ ᱮᱱᱛᱮ, ᱦᱮᱸ ᱥᱮ, ᱟᱫᱚ ᱚᱱᱟ ᱧᱮᱞ ᱠᱟᱛᱮ ᱜᱮ ᱱᱚᱣᱟ ᱡᱟᱦᱟᱸ ᱰᱟᱠᱛᱟᱨ ᱠᱚ ᱥᱮ ᱡᱟᱦᱟᱸ ᱟᱵᱚᱣᱟᱜ ᱡᱟᱦᱟᱸ ᱠᱚᱯ ᱥᱤᱨᱟᱯ ᱠᱚ ᱥᱮ ᱮᱢᱟᱱ ᱪᱤᱠᱟᱹᱱ ᱥᱤᱨᱟᱯ ᱠᱚᱠᱚ ᱵᱮᱱᱟᱣᱮᱫ ᱫᱚ ᱱᱟᱦᱟᱜ, ᱟᱫᱚ ᱚᱱᱟ ᱧᱮᱞ ᱠᱟᱛᱮ ᱦᱚᱸ ᱡᱟᱹᱱᱤᱡ ᱠᱷᱟᱱ ᱤᱧ ᱫᱩᱧ ᱢᱚᱱᱮᱭᱟ ᱚᱱᱟ ᱥᱤᱨᱟᱯ ᱠᱚᱫᱚ ᱚᱱᱟ ᱫᱚᱠᱚ ᱵᱮᱱᱟᱣᱮᱫᱼᱟ ᱚᱱᱠᱟᱱᱟᱜ ᱟᱵᱚᱱᱟᱜ ᱯᱨᱚᱥᱮᱥᱤᱝ ᱧᱮᱞ ᱠᱟᱛᱮ ᱜᱮ᱾ ᱪᱮᱫ ᱞᱮᱠᱟ ᱦᱚᱨᱟᱛᱮ ᱯᱟᱹᱣᱨᱟᱹ ᱵᱚᱱ ᱪᱮᱫ ᱞᱮᱠᱟ ᱦᱚᱨᱟᱛᱮ ᱪᱚᱸᱫᱟᱭᱮᱫᱟ ᱯᱟᱹᱣᱨᱟᱹ ᱵᱚᱱ ᱱᱟᱦᱟᱜ? ᱪᱚᱸᱫᱟᱭᱮᱫᱼᱟ, ᱦᱳᱭ᱾ ᱟᱫᱚ ᱥᱟᱹᱨᱤᱜᱮ ᱚᱱᱟ ᱫᱚ ᱟᱹᱰᱤ ᱱᱟᱯᱟᱭ ᱠᱟᱛᱷᱟ ᱜᱮ ᱚᱱᱠᱟ ᱜᱮ ᱵᱩᱡᱷᱟᱹᱜ ᱠᱟᱱᱟ᱾ ᱟᱪᱪᱷᱟ ᱫᱟᱫᱟ, ᱚᱱᱛᱮ ᱨᱮ ᱪᱮᱫ ᱮᱢ ᱞᱟᱹᱭᱮᱫ ᱛᱟᱵᱚᱱᱟ ᱟᱢ? ᱦᱳᱭ, ᱟᱫᱚ ᱤᱧ ᱫᱩᱧ ᱞᱟᱹᱭᱫᱟ, ᱱᱚᱜᱼᱚᱭ ᱥᱤᱸᱫᱩᱨ ᱨᱮᱱᱟᱜ ᱠᱟᱛᱷᱟ ᱟᱹᱰᱤ ᱦᱚᱲ ᱠᱚ ᱞᱟᱹᱭᱟ ᱡᱮ ᱚᱱᱟ ᱫᱚ ᱢᱟᱱᱮ ᱫᱤᱠᱩᱣᱟᱜ ᱧᱩᱛᱩᱢ ᱠᱟᱱᱟ ᱥᱮ ᱫᱤᱠᱩ ᱠᱚ ᱞᱟᱹᱭᱫᱟ ᱚᱱᱟ ᱠᱟᱛᱷᱟ᱾ ᱦᱳᱭ, ᱚᱱᱮ ᱟᱹᱰᱤ ᱦᱚᱲ ᱠᱚ ᱞᱟᱹᱭᱟ ᱡᱮ ᱥᱤᱸᱫᱩᱨ ᱫᱚ ᱫᱤᱠᱩᱣᱟᱜ ᱠᱟᱱᱟ᱾ ᱢᱟᱱᱮ ᱫᱤᱠᱩ ᱦᱚᱸ ᱥᱤᱸᱫᱩᱨ ᱫᱚ ᱥᱤᱸᱫᱩᱨ ᱜᱮᱠᱚ ᱞᱟᱹᱭᱟ, ᱟᱵᱚ ᱦᱚᱸ ᱥᱤᱸᱫᱩᱨ ᱫᱚ ᱥᱤᱸᱫᱩᱨ ᱜᱮᱵᱚᱱ ᱞᱟᱹᱭᱫᱟ᱾ ᱟᱫᱚ ᱢᱤᱫ ᱫᱤᱱ ᱦᱟᱸᱜ ᱚᱱᱠᱟ ᱛᱷᱩᱛᱤ ᱛᱷᱩᱛᱤ ᱛᱮ ᱢᱤᱫᱴᱮᱱ ᱵᱟᱢᱵᱲᱮ ᱯᱩᱨᱳᱦᱤᱛ, ᱟᱫᱚ ᱩᱱᱤ ᱥᱟᱝ, ᱫᱤᱠᱩ ᱵᱟᱢᱵᱲᱮ᱾ ᱟᱪᱪᱷᱟ, ᱟᱪᱪᱷᱟ᱾ ᱦᱳᱭ, ᱫᱤᱠᱩ ᱵᱟᱢᱵᱲᱮ᱾ ᱩᱱᱤ ᱫᱚ ᱫᱩᱨᱜᱟᱹ ᱯᱩᱡᱟᱹ, ᱠᱟᱹᱞᱤ ᱯᱩᱡᱟᱹ, ᱥᱚᱨᱚᱥᱚᱛᱤ ᱯᱩᱡᱟᱹ, ᱮᱢᱟᱱ ᱮᱢᱟᱱ ᱯᱩᱡᱟᱹ ᱠᱚ ᱟᱠᱚᱣᱟᱜ ᱥᱚᱢᱟᱡᱽ ᱨᱮᱠᱚ ᱯᱟᱞᱚᱱ ᱫᱷᱚᱨᱚᱢᱟ᱾ ᱟᱫᱚ ᱢᱤᱫ ᱫᱤᱱ ᱩᱱᱤ ᱥᱟᱶ ᱜᱟᱞᱢᱟᱨᱟᱣ ᱜᱟᱞᱢᱟᱨᱟᱣ ᱛᱮ ᱟᱫᱚ ᱦᱟᱸᱜ ᱱᱚᱣᱟ ᱠᱟᱛᱷᱟᱧ ᱠᱩᱠᱞᱤ ᱠᱮᱫᱮᱭᱟ ᱡᱮ, ᱞᱤᱧ, ᱟᱪᱪᱷᱟ ᱫᱟᱫᱟ, ᱟᱯᱮ ᱢᱟ ᱱᱟᱦᱟᱜ ᱯᱮ ᱵᱚᱸᱜᱟ ᱵᱩᱨᱩᱭᱟ ᱟᱨ ᱧᱮᱞ ᱟᱠᱟᱫ ᱛᱟᱯᱮᱭᱟᱹᱧ ᱟᱯᱮᱭᱟᱜ ᱚᱱᱟ ᱵᱚᱸᱜᱟ ᱵᱩᱨᱩ ᱨᱮ ᱚᱱᱟ ᱢᱤᱫᱴᱮᱱ ᱜᱷᱚᱴ ᱯᱮ ᱵᱟᱹᱭᱥᱟᱹᱣᱟ᱾ ᱟᱨ ᱚᱱᱟ ᱜᱷᱚᱴ ᱨᱮ ᱯᱮ ᱴᱤᱠᱟᱹ ᱥᱤᱸᱫᱩᱨ ᱛᱟᱦᱮᱱ ᱛᱟᱯᱮᱭᱟ᱾ ᱛᱚ ᱚᱱᱟ ᱯᱮᱭᱟ ᱠᱟᱹᱴᱩᱵ ᱛᱮᱜᱮ ᱪᱮᱫᱟᱜ ᱯᱮ ᱞᱟᱜᱟᱣ ᱠᱮᱫᱟ? ᱚᱱᱟ ᱢᱤᱫᱴᱟᱝ ᱠᱟᱹᱴᱩᱵ ᱛᱮᱦᱚᱸ ᱯᱮᱭᱟ ᱴᱤᱠᱟᱹ ᱜᱟᱱ ᱠᱚᱜᱼᱟ, ᱵᱟᱠᱷᱟᱱ ᱠᱟᱹᱴᱩᱵ ᱨᱮ, ᱛᱤ ᱨᱮ ᱢᱚᱬᱮ ᱜᱚᱴᱟᱝ ᱠᱟᱹᱴᱩᱵ ᱢᱮᱱᱟᱜᱼᱟ, ᱢᱚᱬᱮ ᱜᱚᱴᱟᱝ ᱜᱮᱯᱮ ᱵᱮᱵᱚᱦᱟᱨ ᱠᱮᱭᱟ᱾ ᱟᱫᱚ ᱟᱹᱰᱤ ᱜᱷᱟᱹᱲᱤᱡ ᱩᱭᱦᱟᱹᱨ ᱵᱷᱟᱵᱽᱱᱟ ᱠᱟᱛᱮ ᱟᱫᱚ ᱞᱟᱹᱭᱫᱟ, ᱮᱢᱚᱱ ᱢᱤᱫᱴᱟᱝ ᱠᱩᱠᱞᱤ ᱠᱤᱫᱤᱧᱟᱢ, ᱛᱚ ᱱᱤᱭᱟᱹ ᱢᱩᱦᱩᱨᱛᱮ ᱤᱧ ᱫᱚ ᱛᱮᱞᱟ ᱫᱚ ᱱᱟᱦᱟᱜ ᱵᱟᱹᱧ ᱮᱢ ᱫᱟᱲᱮᱭᱟᱢᱟ᱾ ᱟᱪᱪᱷᱟ᱾ ᱛᱚᱵᱮ ᱤᱧ ᱦᱚᱸᱧ ᱪᱮᱫ ᱯᱟᱱᱛᱮᱭᱟ ᱦᱟᱸᱜ, ᱟᱨ ᱵᱟᱝᱠᱷᱟᱱ ᱞᱟᱹᱭ ᱢᱮ ᱱᱟᱦᱟᱜ, ᱡᱩᱫᱤ ᱵᱟᱲᱟᱭ ᱢᱮᱱᱟᱜ ᱛᱟᱢ ᱠᱷᱟᱱ᱾ ᱟᱫᱚ ᱛᱚᱵᱮ ᱱᱚᱣᱟ ᱠᱟᱛᱷᱟ ᱫᱩᱧ ᱞᱟᱹᱭ ᱫᱟᱲᱮᱭᱟᱢᱟ ᱡᱮ ᱱᱚᱣᱟ ᱥᱤᱸᱫᱩᱨ ᱨᱮᱱᱟᱜ ᱵᱮᱵᱚᱦᱟᱨ ᱫᱚ ᱟᱞᱮᱭᱟᱜ ᱱᱟᱜᱟᱢ ᱨᱮ ᱮᱛᱚᱦᱚᱵ ᱨᱮᱫᱚ ᱵᱟᱝ ᱛᱟᱦᱮᱸ ᱠᱟᱱᱟ᱾ ᱯᱚᱨᱮ ᱯᱚᱨᱮᱛᱮ ᱥᱤᱸᱫᱩᱨ ᱨᱮᱱᱟᱜ ᱪᱚᱞ ᱦᱮᱡ ᱟᱠᱟᱱᱟ᱾ ᱟᱨ ᱥᱚᱢᱵᱷᱚᱵᱚᱛᱚ ᱟᱯᱮᱭᱟᱜ ᱥᱟᱶᱛᱟ ᱠᱷᱚᱱ ᱜᱮ ᱚᱱᱟ ᱥᱤᱸᱫᱩᱨ ᱨᱮᱱᱟᱜ ᱪᱚᱞ ᱫᱚ ᱟᱞᱮᱭᱟᱜ ᱥᱟᱶᱛᱟ ᱨᱮ ᱦᱮᱡ ᱟᱠᱟᱱᱟ᱾ ᱟᱫᱚ ᱤᱧᱤᱧ ᱟᱭ ᱩᱢᱟᱹᱱ ᱮᱫᱟ, ᱛᱟᱦᱚᱞᱮ ᱥᱤᱸᱫᱩᱨ ᱫᱚ ᱟᱵᱚᱱᱟᱜ ᱜᱮ ᱠᱟᱱᱟ, ᱟᱠᱚ ᱦᱚᱸᱠᱚ ᱵᱮᱵᱚᱦᱟᱨᱮᱫ ᱛᱮ ᱟᱠᱚ ᱠᱚ ᱥᱤᱸᱫᱩᱨ ᱠᱚ ᱞᱟᱹᱭᱫᱟ, ᱟᱫᱚ ᱟᱵᱚ ᱱᱚᱣᱟ ᱵᱟᱵᱚᱱ ᱴᱷᱟᱹᱣᱠᱟᱹ ᱫᱟᱲᱮᱭᱟᱜ ᱠᱟᱱᱟ᱾ ᱱᱚᱰᱮ ᱜᱩᱨᱩ ᱵᱟᱵᱟᱭ ᱞᱟᱹᱭᱮᱫ ᱛᱟᱦᱮᱱᱟ ᱡᱮ ᱦᱤᱨᱤᱡ ᱯᱟᱹᱥᱤᱨ, ᱦᱤᱨᱤᱡ ᱯᱟᱹᱥᱤᱨ ᱡᱤᱱᱤᱥ ᱡᱚᱠᱷᱚᱱ ᱢᱤᱫ ᱴᱷᱮᱱ ᱵᱚᱱ ᱦᱟᱹᱨ ᱥᱟᱢᱴᱟᱣ ᱮᱫᱟ, ᱟᱫᱚ ᱵᱟᱹᱲᱤᱡᱟᱜ ᱜᱮ ᱵᱮᱥᱤᱜ ᱠᱟᱱᱟ᱾ ᱵᱟᱹᱲᱤᱡᱟᱜ ᱜᱮ ᱵᱮᱥᱤᱜ ᱠᱟᱱᱟ᱾ ᱟᱫᱚ ᱚᱱᱟ ᱠᱚᱢ ᱵᱷᱟᱜᱮᱭᱟᱜ ᱜᱮᱢ ᱵᱟᱪᱷᱟᱣ ᱜᱤᱰᱤ ᱠᱟᱜ ᱠᱟᱱᱟ᱾ ᱵᱷᱟᱜᱮᱭᱟᱜ ᱜᱮᱢ ᱵᱟᱪᱷᱟᱣ ᱜᱤᱰᱤ ᱠᱟᱱᱟ᱾ ᱟᱫᱚ ᱚᱱᱠᱟ ᱚᱱᱠᱟᱛᱮ, ᱚᱱᱮ ᱚᱱᱠᱟ ᱠᱟᱛᱮ ᱜᱮ ᱯᱟᱞᱮᱱ, ᱢᱟᱱᱮ, ᱱᱤᱛᱚᱜ ᱫᱚ ᱟᱵᱚ ᱫᱚ ᱚᱱᱟ ᱥᱤᱸᱫᱩᱨ ᱫᱚ ᱱᱚᱰᱮ ᱜᱩᱨᱩ ᱵᱟᱵᱟ ᱴᱷᱮᱱ ᱠᱷᱚᱱ ᱟᱵᱚ ᱵᱤᱱᱛᱤ ᱵᱷᱟᱹᱠᱛᱤ ᱨᱮᱵᱚᱱ ᱟᱸᱡᱚᱢ ᱠᱟᱫᱟ ᱡᱮ ᱥᱤᱸᱫᱩᱨ ᱫᱚ ᱥᱟᱱᱛᱟᱲ ᱦᱚᱲ ᱴᱷᱮᱱ ᱫᱚ ᱢᱤᱫᱴᱟᱝ ᱫᱷᱚᱨᱚᱢ ᱠᱟᱱᱟ᱾ ᱟᱫᱚ ᱤᱧ ᱟᱭ ᱩᱢᱟᱹᱱᱟ ᱡᱮ ᱤᱱᱟᱹ ᱦᱚᱛᱮᱡ ᱛᱮᱜᱮ ᱟᱵᱚ ᱫᱚ ᱯᱟᱞᱮᱱ ᱚᱱᱟ ᱥᱤᱸᱫᱩᱨ ᱫᱚ ᱵᱟᱵᱚᱱ ᱟᱲᱮ ᱫᱟᱲᱮᱭᱟᱜᱼᱟ᱾ ᱢᱟᱱᱮ, ᱟᱵᱚᱱᱟᱜ ᱵᱮᱵᱚᱦᱟᱨ ᱫᱚ ᱢᱤᱫᱴᱟᱝ ᱯᱨᱚᱥᱮᱥ ᱯᱚᱫᱽᱫᱷᱚᱛᱤ ᱢᱮᱱᱟᱜᱼᱟ᱾ ᱠᱷᱮᱞ ᱡᱤᱱᱤᱥ ᱫᱚ ᱵᱟᱝ ᱠᱟᱱᱟ᱾ ᱠᱷᱮᱞ ᱡᱤᱱᱤᱥ ᱫᱚ ᱵᱟᱝ ᱠᱟᱱᱟ᱾ ᱞᱤᱠᱷᱨᱟᱹᱢᱤ ᱡᱤᱱᱤᱥ ᱦᱚᱸ ᱵᱟᱝ ᱠᱟᱱᱟ᱾ ᱞᱤᱠᱷᱨᱟᱹᱢᱤ ᱡᱤᱱᱤᱥ ᱵᱟᱝ ᱠᱟᱱᱟ᱾ ᱟᱨ ᱫᱤᱠᱩᱣᱟᱜ ᱥᱟᱶᱛᱟ ᱨᱮᱫᱚ ᱠᱤᱱᱛᱩ ᱚᱸᱰᱮ ᱫᱚ ᱧᱮᱞ ᱛᱟᱵᱚᱱ ᱯᱮ ᱱᱟᱜ, ᱥᱤᱸᱫᱩᱨ ᱩᱱᱠᱩ ᱫᱚ ᱟᱹᱦᱟᱹ ᱜᱮᱠᱚ ᱞᱟᱥᱲᱟᱣ ᱡᱚᱝᱟ᱾ ᱦᱮᱸ, ᱦᱤᱨᱤᱡ ᱯᱟᱹᱥᱤᱨ ᱟᱨ ᱮᱢᱚᱱ, ᱢᱟᱱᱮ, ᱚᱥᱟᱵᱷᱟᱵᱤᱠ ᱵᱮᱵᱚᱦᱟᱨ ᱟᱨᱠᱤ᱾ ᱟᱫᱚ ᱱᱚᱰᱮ ᱢᱤᱫᱴᱮᱱ ᱱᱚᱣᱟᱛᱮ ᱤᱧᱤᱧ ᱟᱭᱩᱢᱟᱹᱱ ᱫᱟᱲᱮᱭᱟᱜ ᱠᱟᱱᱟ ᱡᱮ ᱥᱟᱹᱨᱤ ᱠᱟᱛᱷᱟ ᱜᱮ ᱥᱤᱸᱫᱩᱨ ᱫᱚ ᱟᱞᱮ ᱥᱮᱫ ᱠᱷᱚᱱᱟᱜ ᱜᱮᱠᱚ ᱥᱮᱱ ᱟᱠᱟᱱᱟ᱾ ᱚᱱᱟ ᱨᱮᱱᱟᱜ ᱯᱚᱫᱽᱫᱷᱚᱛᱤᱜᱚᱛᱚ, ᱚᱱᱟ ᱨᱮᱱᱟᱜ ᱟᱪᱟᱨ ᱟᱪᱚᱨᱚᱱ ᱵᱤᱫᱷᱤ ᱯᱩᱥᱴᱟᱹᱣ ᱥᱟᱺᱦᱤᱡ ᱵᱟᱝ ᱵᱟᱰᱟᱭ ᱛᱮ ᱚᱱᱟ ᱫᱚ ᱩᱱᱟᱹᱜ ᱠᱚ ᱟᱲᱮ ᱫᱷᱟᱲᱮᱭᱮᱫᱟ᱾ ᱟᱫᱚ ᱚᱱᱟ ᱫᱚ ᱯᱟᱹᱛᱭᱟᱹᱣ ᱠᱟᱱ ᱛᱤᱧᱟᱹ ᱡᱮ ᱥᱤᱸᱫᱩᱨ ᱫᱚ ᱟᱵᱚᱱᱟᱜ ᱜᱮ ᱠᱟᱱᱟ, ᱟᱵᱚ ᱴᱷᱮᱱ ᱠᱷᱚᱱᱟᱜ ᱜᱮ ᱫᱤᱠᱩ ᱴᱷᱮᱱ ᱪᱟᱞᱟᱣ ᱟᱠᱟᱱᱟ᱾ ᱟᱨ ᱩᱱᱤ ᱵᱟᱢᱲᱮ ᱱᱤᱡᱮᱭ ᱞᱟᱹᱭ ᱠᱮᱫᱟ ᱡᱮ ᱟᱞᱮᱭᱟᱜ ᱥᱟᱶᱛᱟ ᱨᱮ ᱥᱮᱫᱟᱭ ᱦᱤᱞᱳᱜ ᱫᱚ, ᱯᱟᱹᱦᱤᱞ ᱦᱤᱞᱳᱜ ᱫᱚ ᱱᱚᱝᱠᱟᱱ ᱱᱟᱜᱟᱢ ᱵᱟᱝ ᱧᱮᱞ ᱟᱠᱟᱱᱟ ᱡᱮ ᱥᱤᱸᱫᱩᱨ ᱛᱟᱦᱮᱸ ᱠᱟᱱᱟ, ᱛᱟᱭᱚᱢ ᱛᱟᱭᱚᱢ ᱛᱮ ᱥᱤᱸᱫᱩᱨ ᱨᱮᱱᱟᱜ ᱪᱚᱞ ᱦᱮᱡ᱾ ᱟᱨ ᱥᱟᱹᱨᱤ ᱜᱮ ᱦᱟᱸᱜ ᱩᱱᱠᱩ ᱫᱚ ᱵᱚᱥᱢᱚᱛᱟ ᱨᱮᱫᱚ ᱥᱤᱸᱫᱩᱨ ᱫᱚ ᱵᱟᱠᱚ ᱴᱤᱰᱟᱹᱜᱮᱫ ᱜᱮᱭᱟ᱾ ᱵᱟᱠᱚ ᱴᱤᱰᱟᱹᱜᱮᱫ ᱜᱮᱭᱟ᱾ ᱥᱚᱢᱵᱷᱚᱵᱚᱛᱚ ᱜᱷᱚᱴ ᱠᱚᱨᱮ ᱠᱚ ᱴᱤᱰᱟᱹᱜᱟ᱾ ᱜᱷᱚᱴ ᱨᱮᱠᱚ ᱴᱤᱰᱟᱹᱜ ᱮᱫᱟ᱾ ᱟᱨ ᱩᱱᱤ ᱡᱟᱦᱟᱸᱭ ᱵᱮᱱᱟᱣ ᱵᱚᱸᱜᱟ ᱛᱟᱠᱚ, ᱩᱱᱤ ᱠᱚ ᱥᱤᱸᱫᱩᱨᱮᱭᱟ ᱥᱚᱢᱵᱷᱚᱵᱚᱛᱚ ᱱᱚᱝᱠᱟ᱾ ᱟᱫᱚ ᱛᱟᱭᱚᱢ ᱛᱮ ᱟᱫᱚ ᱤᱧᱮ ᱡᱳᱨ ᱟᱠᱟᱫᱤᱧᱟ᱾ ᱡᱮ ᱡᱩᱫᱤ ᱟᱢ ᱟᱯᱮᱭᱟᱜ ᱥᱟᱶᱛᱟ ᱞᱮᱠᱟᱛᱮ ᱚᱠᱟ ᱞᱮᱠᱟ ᱯᱮ ᱴᱤᱠᱟᱹ ᱯᱮ ᱞᱟᱜᱟᱣ ᱮᱫᱟ, ᱚᱱᱟ ᱠᱟᱹᱴᱤᱡ ᱡᱩᱫᱤᱢ ᱞᱟᱹᱭ ᱠᱷᱟᱱ᱾ ᱟᱫᱚ ᱩᱱᱨᱤᱧ ᱢᱮᱛᱟ ᱫᱮᱭᱟ ᱡᱮ ᱡᱟᱦᱟᱸᱭ ᱱᱩᱭ ᱥᱤᱨᱡᱚᱱᱤᱭᱟᱹ, ᱢᱮᱱᱫᱚ ᱪᱟᱸᱫᱳ ᱵᱚᱸᱜᱟ, ᱩᱱᱤ ᱫᱚ ᱯᱮ ᱯᱩᱨᱤ ᱨᱤᱱᱤᱡ ᱜᱟᱹᱞᱤᱢ ᱠᱟᱱᱟᱭ, ᱢᱟᱹᱞᱤᱠ ᱠᱟᱱᱟᱭ᱾ ᱟᱫᱚ ᱯᱮ ᱯᱩᱨᱤ ᱜᱮ ᱧᱮᱞ ᱮᱫᱟᱭ, ᱥᱟᱢᱴᱟᱣ ᱮᱫᱟᱭ, ᱟᱨ ᱩᱱᱤᱭᱟᱜ ᱚᱵᱚᱫᱟᱱ ᱢᱮᱱᱟᱜᱼᱟ᱾ ᱛᱚ ᱯᱮ ᱴᱤᱠᱟᱹ ᱨᱮᱢ ᱞᱟᱜᱟᱣ ᱠᱮᱫᱟ, ᱢᱟᱱᱮ ᱯᱮ ᱯᱩᱨᱤ ᱨᱮ ᱩᱱᱤ ᱫᱚᱢ ᱮᱢ ᱯᱩᱨᱟᱹᱣ ᱟᱫᱮᱭᱟ᱾ ᱢᱟᱱᱮ ᱯᱩᱨᱟᱹᱣ ᱠᱮᱫᱮᱭᱟᱢ, ᱡᱟᱦᱟᱸ ᱴᱷᱮᱱ ᱜᱮ ᱛᱟᱦᱮᱸ ᱧᱟᱢ ᱜᱮᱭᱟᱭ᱾ ᱡᱟᱦᱟᱸ ᱴᱷᱮᱱ ᱜᱮ ᱛᱟᱦᱮᱸ ᱧᱟᱢ ᱠᱮᱫᱮᱭᱟᱭ, ᱧᱟᱢ ᱠᱮᱫᱟᱭ᱾ ᱟᱹᱰᱤ ᱱᱟᱯᱟᱭ ᱠᱟᱛᱷᱟ᱾ ᱟᱫᱚ ᱱᱚᱜᱼᱚ ᱱᱟ ᱡᱚᱥ ᱠᱟᱛᱮ ᱜᱮ ᱱᱟᱦᱟᱜ ᱯᱮ ᱴᱤᱠᱟᱹ ᱫᱚᱞᱮ ᱞᱟᱜᱟᱣᱮᱫᱟ᱾ ᱟᱫᱚ ᱞᱟᱹᱭ ᱫᱟᱭ, ᱫᱟᱨᱩᱱ, ᱫᱟᱨᱩᱱ ᱛᱚ ᱟᱪᱪᱷᱟ᱾ ᱞᱟᱹᱭ ᱫᱟ, ᱱᱚᱣᱟ ᱤᱧᱤᱧ ᱥᱮᱬᱟ ᱠᱮᱫᱟ ᱵᱟᱢᱵᱽᱲᱮ ᱥᱟᱶᱛᱟ ᱨᱮ, ᱵᱟᱢᱵᱽᱲᱮ ᱥᱚᱢᱟᱡᱽ ᱨᱮ᱾ ᱱᱮᱛᱟᱨ ᱡᱩᱫᱤ ᱠᱚ ᱠᱩᱞᱤᱧᱟ, ᱱᱚᱣᱟ ᱨᱮᱱᱟᱜ ᱵᱤᱠᱚᱞᱯᱚ ᱵᱟᱝ ᱦᱩᱭ ᱫᱟᱲᱮᱭᱟᱜᱼᱟ, ᱞᱟᱹᱭ ᱫᱟᱭ᱾ ᱟᱫᱚ ᱥᱟᱹᱨᱤᱜᱮ ᱟᱵᱚᱨᱮᱱ ᱦᱟᱯᱲᱟᱢ ᱠᱚ ᱟᱹᱰᱤ ᱟᱢᱫᱟ ᱠᱚ ᱵᱟᱰᱟᱭ ᱛᱟᱦᱮᱸᱫ, ᱟᱹᱰᱤ ᱟᱢᱫᱟ ᱠᱚ ᱠᱟᱹᱢᱤ ᱠᱟᱫᱟ, ᱡᱟᱦᱟᱸ ᱵᱚᱱ ᱟᱫ ᱟᱠᱟᱫᱟ᱾ ᱡᱮᱢᱚᱱ ᱱᱚᱜᱼᱚᱭ ᱡᱚᱡᱚ ᱯᱟᱞᱟ ᱨᱮᱱᱟᱜ ᱠᱟᱛᱷᱟ, ᱩᱞ ᱟᱢᱥᱤ ᱨᱮᱱᱟᱜ ᱠᱟᱛᱷᱟ ᱦᱤᱡᱩᱜᱼᱟ, ᱱᱚᱜᱼᱚᱭ ᱡᱟᱹᱱᱩᱢ ᱞᱩᱵᱩᱜ ᱨᱮᱱᱟᱜ ᱠᱟᱛᱷᱟ ᱠᱚ ᱦᱤᱡᱩᱜᱼᱟ᱾ ᱦᱮᱸ, ᱱᱚᱣᱟ ᱠᱚᱫᱚ ᱦᱩᱭᱩᱜ ᱠᱟᱱᱟ ᱠᱷᱟᱫᱽᱫᱚ ᱥᱚᱝᱨᱚᱠᱠᱷᱚᱱ᱾ ᱡᱚᱠᱷᱚᱱ ᱵᱟᱝ ᱧᱟᱢᱚᱜᱼᱟ, ᱩᱱ ᱥᱚᱢᱚᱭ ᱱᱚᱣᱟ ᱧᱟᱢᱚᱜ ᱨᱮᱱᱟᱜ ᱱᱚᱣᱟ ᱯᱚᱫᱽᱫᱷᱚᱛᱤ ᱠᱟᱱᱟ᱾ ᱟᱫᱚ ᱫᱟᱫᱟ, ᱢᱟᱥᱮ ᱱᱚᱣᱟ ᱠᱚ ᱵᱟᱠᱷᱨᱟ ᱟᱢ ᱪᱮᱫ ᱮᱢ ᱞᱟᱹᱭᱟ? ᱱᱚᱣᱟ ᱠᱚ ᱟᱵᱚᱨᱮᱱ ᱪᱮᱫ ᱞᱮᱠᱟ ᱥᱮᱫᱟᱭ ᱠᱚ ᱫᱚᱦᱚᱭᱮᱫ ᱛᱟᱦᱮᱸᱫ ᱱᱚᱣᱟ ᱠᱚ? ᱦᱳᱭ, ᱟᱫᱚ ᱱᱚᱜᱼᱚ ᱱᱟ ᱡᱟᱦᱟᱸ ᱠᱚ ᱟᱵᱚᱣᱟᱜ ᱧᱮᱞ ᱛᱮᱠᱚ ᱥᱮᱬᱟᱭᱮᱫ ᱛᱟᱦᱮᱱᱟ, ᱟᱫᱚ ᱟᱵᱚ ᱨᱮᱱ ᱦᱟᱯᱲᱟᱢ ᱠᱚ ᱥᱮ ᱟᱵᱚᱨᱮᱱ ᱡᱟᱦᱟᱸ ᱞᱮᱠᱟ ᱯᱟᱹᱦᱤᱞ ᱯᱚᱝᱯᱚᱝᱲᱟ ᱥᱮ ᱟᱵᱚᱨᱮᱱ ᱡᱟᱦᱟᱸ ᱠᱚ ᱢᱮᱱᱟᱜ ᱠᱚᱣᱟ, ᱩᱱᱠᱩ ᱱᱚᱝᱠᱟ ᱠᱚ ᱩᱭᱦᱟᱹᱨ ᱵᱷᱟᱵᱽᱱᱟ ᱞᱮᱫ ᱛᱟᱦᱮᱱᱟ ᱡᱮ ᱱᱚᱜᱼᱚᱭ ᱡᱮ ᱡᱚᱡᱚ ᱯᱟᱣᱞᱟ ᱥᱮ ᱡᱟᱹᱱᱩᱢ ᱞᱩᱵᱩᱜ, ᱦᱳᱭ, ᱥᱮ ᱩᱫ ᱠᱷᱟᱲᱟ, ᱦᱮᱸ, ᱱᱚᱣᱟ ᱠᱚᱫᱚ ᱦᱟᱱᱟ ᱟᱵᱚᱨᱮᱱ ᱡᱟᱦᱟᱸ ᱩᱱᱠᱩ ᱵᱟᱵᱟ ᱦᱚᱲ ᱛᱟᱠᱚ, ᱟᱭᱳ ᱦᱚᱲ ᱛᱟᱠᱚ ᱛᱟᱦᱮᱸ ᱠᱟᱱᱟ ᱠᱚ, ᱩᱱ ᱥᱚᱢᱚᱭ ᱱᱚᱝᱠᱟ ᱠᱚ ᱩᱭᱦᱟᱹᱨ ᱵᱷᱟᱵᱽᱱᱟ ᱞᱮᱫ ᱛᱟᱦᱮᱱᱟ᱾ ᱩᱱ ᱥᱚᱢᱚᱭ ᱫᱚ ᱱᱚᱝᱠᱟ ᱛᱚ ᱪᱟᱥ ᱨᱮᱱᱟᱜ ᱟᱨᱡᱟᱣ ᱵᱤᱨᱡᱟᱹᱣ ᱵᱟᱝ ᱛᱟᱦᱮᱸ ᱠᱟᱱᱟ᱾ ᱛᱟᱦᱚᱞᱮ ᱩᱱᱠᱩ ᱠᱚ ᱪᱤᱱᱛᱟᱹ ᱵᱷᱟᱵᱽᱱᱟ ᱠᱮᱫᱟ, ᱱᱚᱣᱟ ᱡᱩᱫᱤ ᱟᱵᱚ ᱱᱤᱛᱚᱜ ᱯᱚᱴᱚᱢ ᱠᱟᱛᱮ ᱵᱚᱱ ᱫᱚᱦᱚ ᱫᱟᱲᱮᱭᱟᱜᱼᱟ, ᱛᱟᱦᱚᱞᱮ ᱫᱷᱤᱱᱟᱹᱝ ᱦᱤᱞᱳᱜ ᱪᱟᱥᱵᱟᱥ ᱥᱚᱢᱚᱭ ᱚᱠᱛᱚ ᱨᱮ ᱦᱚᱭᱛᱳ ᱚᱠᱟᱨᱮ ᱩᱛᱩ ᱵᱟᱹᱱᱩᱜ, ᱚᱠᱟᱨᱮ ᱵᱩᱞᱩᱝ ᱵᱟᱹᱱᱩᱜ, ᱥᱩᱱᱩᱢ ᱵᱟᱹᱱᱩᱜ, ᱱᱚᱝᱠᱟᱱ ᱚᱠᱛᱚ ᱨᱮᱱᱟᱜ ᱠᱟᱛᱷᱟ ᱱᱩᱠᱩ ᱠᱚ ᱩᱭᱦᱟᱹᱨ ᱵᱷᱟᱵᱽᱱᱟ ᱠᱮᱫᱟ ᱡᱮ ᱫᱷᱤᱱᱟᱹᱝ ᱦᱤᱞᱳᱜ ᱱᱚᱣᱟ ᱩᱰᱩᱠ ᱠᱟᱛᱮ ᱱᱚᱣᱟ ᱥᱟᱝ ᱦᱟᱯᱮᱱ ᱫᱟᱜ ᱢᱟᱹᱲᱤᱧ ᱡᱚᱢ ᱫᱟᱲᱮᱭᱟᱜᱼᱟ, ᱱᱚᱝᱠᱟᱱᱟᱜ ᱠᱟᱛᱷᱟ ᱠᱚ ᱩᱭᱦᱟᱹᱨ ᱠᱮᱫᱟ᱾ ᱚᱥᱚᱢᱚᱭ ᱨᱮ ᱧᱟᱢᱚᱜᱼᱟ᱾ ᱚᱱᱟ ᱚᱥᱚᱢᱚᱭ ᱨᱮ ᱧᱟᱢᱚᱜᱼᱟ ᱟᱨᱠᱤ᱾ ᱛᱟᱦᱚᱞᱮ ᱠᱷᱟᱱ ᱩᱱᱠᱩ ᱱᱚᱣᱟ ᱠᱟᱛᱷᱟ ᱠᱚ ᱩᱭᱦᱟᱹᱨ ᱵᱷᱟᱵᱽᱱᱟ ᱠᱮᱫᱟ᱾ ᱛᱮᱦᱮᱧ ᱱᱚᱜᱼᱚ ᱱᱚᱝᱠᱟᱱᱟᱜ ᱠᱟᱛᱷᱟ ᱠᱚ ᱩᱭᱦᱟᱹᱨ ᱵᱷᱟᱵᱽᱱᱟ ᱠᱟᱛᱮ ᱟᱵᱚᱣᱟᱜ ᱱᱩᱠᱩ ᱫᱤᱠᱩ ᱯᱩᱥᱤ ᱠᱚᱦᱚᱸ ᱠᱚ ᱧᱮᱞ ᱥᱮᱬᱟ ᱠᱮᱫᱟ ᱱᱚᱣᱟ ᱠᱟᱛᱷᱟ ᱠᱚᱫᱚ᱾ ᱢᱟᱱᱮ ᱟᱪᱟᱨ ᱠᱚ ᱛᱮᱭᱟᱨ ᱟᱪᱟᱨ ᱠᱚ ᱛᱮᱭᱟᱨ ᱠᱮᱫᱟ᱾ ᱦᱮᱸ᱾ ᱱᱤᱛᱚᱜ ᱟᱵᱚ ᱚᱱᱟ ᱠᱤᱨᱤᱧ ᱠᱟᱛᱮ ᱡᱚᱢ ᱦᱩᱭᱩᱜ ᱠᱟᱱ ᱛᱟᱵᱚᱱᱟ᱾ ᱚᱱᱟ ᱠᱤᱨᱤᱧ ᱠᱟᱛᱮ ᱡᱚᱢ ᱦᱩᱭᱩᱜ ᱠᱟᱱ ᱛᱟᱵᱚᱱᱟ᱾ ᱟᱫᱚ ᱵᱚᱱ ᱢᱚᱱᱮᱭᱮᱫᱟ ᱟᱵᱚ ᱫᱚ ᱪᱮᱫ ᱦᱚᱸ ᱵᱟᱵᱚᱱ ᱵᱟᱲᱟᱭᱟ, ᱪᱮᱫ ᱦᱚᱸ ᱵᱟᱵᱚᱱ ᱵᱟᱲᱟᱭᱟ᱾ ᱠᱤᱱᱛᱩ ᱟᱵᱚ ᱡᱮ ᱛᱟᱦᱮᱸ ᱠᱟᱱᱟ, ᱦᱳᱭ, ᱦᱤᱲᱤᱧ ᱠᱟᱫᱟ ᱵᱚᱱ᱾ ᱮᱠᱫᱚᱢ᱾ ᱛᱟᱦᱚᱞᱮ ᱱᱚᱰᱮᱧ ᱵᱩᱡᱷᱟᱹᱣ ᱫᱟᱲᱮᱭᱟᱜ ᱠᱟᱱᱟ ᱡᱮ ᱱᱚᱜᱼᱚᱭ ᱡᱮ ᱟᱪᱟᱨ ᱠᱚᱠᱚ ᱛᱮᱭᱟᱨᱮᱫ ᱫᱚ ᱥᱮᱠᱚ ᱯᱮᱠᱮᱴᱮᱫ ᱫᱚ, ᱪᱚᱠᱞᱮᱴ ᱠᱚ ᱮᱢᱟᱱ ᱛᱮᱱᱟᱜ ᱠᱚ, ᱛᱟᱦᱚᱞᱮ ᱱᱚᱣᱟ ᱫᱚ ᱟᱵᱚᱣᱟᱜ ᱧᱮᱞ ᱠᱟᱛᱮ ᱜᱮ᱾ ᱟᱵᱚᱣᱟᱜ ᱧᱮᱞ ᱠᱟᱛᱮ ᱩᱱᱠᱩ ᱠᱚ ᱥᱮᱬᱟᱭᱟ᱾ ᱮᱠᱫᱚᱢ᱾ ᱟᱫᱚ ᱟᱠᱚ ᱢᱤᱫᱴᱟᱝ ᱧᱩᱛᱩᱢ ᱠᱚ ᱮᱢ ᱟᱫᱚ ᱟᱠᱚᱣᱟᱜ ᱢᱤᱫᱴᱟᱝ ᱧᱩᱛᱩᱢ ᱠᱚ ᱮᱢ ᱠᱟᱫᱟ ᱵᱷᱟᱜᱮ ᱧᱚᱜ, ᱥᱮ ᱠᱮᱢᱤᱠᱮᱞ ᱠᱚ ᱞᱟᱜᱟᱣ ᱠᱟᱛᱮ, ᱦᱮᱸ, ᱡᱟᱛᱮ ᱯᱨᱚᱥᱮᱥᱤᱝ ᱠᱟᱫᱟ ᱠᱚ, ᱟᱹᱠᱷᱨᱤᱧᱚᱜ ᱛᱟᱞᱮ ᱢᱟ᱾ ᱦᱮᱸ, ᱱᱚᱝᱠᱟᱱᱟᱜ ᱠᱚ ᱧᱩᱛᱩᱢ ᱠᱟᱜ ᱛᱮ ᱱᱚᱝᱠᱟᱱᱟᱜ ᱡᱩᱛ ᱠᱚ ᱛᱮᱭᱟᱨ ᱟᱠᱟᱫᱟ᱾ ᱵᱟᱠᱷᱟᱱ ᱚᱱᱟ ᱨᱚ ᱢᱮᱴᱮᱨᱤᱭᱟᱞ ᱫᱚ ᱟᱵᱚ ᱴᱷᱮᱱ ᱠᱷᱚᱱ ᱜᱮᱠᱚ ᱦᱟᱛᱟᱣ ᱠᱟᱫᱟ᱾ ᱟᱵᱚᱨᱮᱱ ᱦᱟᱲᱟᱢ ᱵᱩᱲᱦᱤ ᱠᱚ ᱮᱠᱫᱚᱢ, ᱦᱳᱭ᱾ ᱟᱫᱚ ᱱᱚᱜᱼᱚ ᱱᱚᱣᱟ ᱜᱮ ᱤᱧ ᱵᱟᱲᱟᱭ ᱫᱟᱲᱮᱭᱟᱜ ᱠᱟᱹᱱᱟᱹᱧ᱾ ᱡᱚᱛᱚ ᱠᱤᱪᱷᱩ ᱜᱮ ᱡᱟᱹᱱᱤᱡ ᱠᱷᱟᱱ ᱫᱚ ᱟᱵᱚᱣᱟᱜ ᱛᱮᱭᱟᱨ ᱠᱟᱱᱟ᱾ ᱟᱠᱚ ᱫᱚ ᱦᱚᱭᱛᱳ ᱟᱵᱚ ᱴᱷᱮᱱ ᱠᱚ ᱦᱟᱛᱟᱣ ᱠᱟᱫᱟ, ᱱᱚᱣᱟ ᱜᱮ ᱦᱟᱸᱜ ᱤᱧ ᱫᱩᱧ ᱢᱚᱱᱮᱭᱮᱫᱟ᱾ ᱦᱮᱸ᱾ ᱟᱵᱚ ᱫᱚ, ᱟᱵᱚ ᱢᱟᱹᱱᱢᱤ ᱫᱚ ᱟᱵᱚ ᱟᱹᱰᱤ ᱞᱟᱦᱟ ᱨᱮᱵᱚᱱ ᱦᱮᱡ ᱟᱠᱟᱱᱟ ᱱᱚᱣᱟ ᱫᱷᱟᱹᱨᱛᱤ ᱯᱩᱨᱤ ᱨᱮ᱾ ᱟᱨ ᱱᱚᱣᱟ ᱡᱩᱰᱤᱥᱤᱭᱟᱞ ᱥᱤᱥᱴᱮᱢ ᱡᱟᱦᱟᱸ, ᱢᱟᱱᱮ ᱵᱤᱪᱟᱹᱨ ᱵᱮᱵᱚᱥᱛᱷᱟ, ᱡᱟᱦᱟᱸ ᱵᱤᱪᱟᱹᱨ ᱵᱮᱵᱚᱥᱛᱷᱟ, ᱚᱱᱟ ᱫᱚ ᱟᱵᱚ ᱥᱟᱱᱛᱟᱲ ᱡᱟᱹᱛᱤ ᱨᱮ ᱢᱟᱱᱮ ᱫᱷᱟᱯᱮ ᱫᱷᱟᱯᱮ ᱢᱮᱱᱟᱜᱼᱟ᱾ ᱢᱟᱹᱡᱷᱤ, ᱯᱟᱹᱭᱞᱟᱹ ᱟᱛᱳ ᱨᱮᱱ ᱢᱟᱹᱡᱷᱤ, ᱛᱟᱯᱚᱨ ᱯᱩᱲᱥᱤ, ᱛᱟᱯᱚᱨ ᱢᱩᱞᱩᱠ, ᱯᱤᱲ, ᱱᱚᱣᱟ ᱠᱚ᱾ ᱠᱤᱱᱛᱩ ᱵᱷᱟᱨᱚᱛ ᱥᱟᱫᱷᱤᱱ ᱞᱟᱦᱟᱨᱮ ᱱᱚᱣᱟ ᱠᱚ ᱟᱵᱚᱣᱟᱜ ᱡᱟᱹᱛᱤ ᱨᱮ ᱪᱚᱞ ᱛᱟᱦᱮᱸ ᱠᱟᱱᱟ᱾ ᱠᱤᱱᱛᱩ ᱵᱷᱟᱨᱚᱛ ᱥᱟᱫᱷᱤᱱ ᱯᱚᱨ ᱛᱚ ᱥᱚᱝᱵᱤᱫᱷᱟᱱ ᱚᱞ ᱟᱠᱟᱱᱟ, ᱛᱚᱠᱷᱚᱱ ᱜᱮ ᱡᱩᱰᱤᱥᱤᱭᱟᱞ ᱥᱤᱥᱴᱮᱢ ᱦᱮᱡ ᱟᱠᱟᱱᱟ᱾ ᱠᱳᱨᱴ ᱨᱮ ᱡᱮᱢᱚᱱ ᱦᱟᱭ court, supreme court, lower court, ᱢᱟᱱᱮ ᱠᱳᱨᱴ ᱨᱮ ᱟᱵᱟᱨ ᱰᱤᱵᱷᱤᱥᱚᱱ ᱤᱭᱟᱹ ᱢᱮᱱᱟᱜᱼᱟ᱾ ᱛᱟᱦᱚᱞᱮ ᱱᱚᱣᱟ ᱠᱤ ᱟᱵᱚ ᱪᱷᱟᱹᱛᱤᱠ ᱴᱷᱮᱱ ᱠᱷᱚᱱ ᱵᱤᱪᱟᱹᱨ ᱵᱮᱵᱚᱥᱛᱷᱟ ᱵᱚᱱ ᱦᱟᱛᱟᱣ ᱞᱮᱫᱟ, ᱥᱮ ᱱᱚᱣᱟ ᱵᱤᱪᱟᱹᱨ ᱵᱮᱵᱚᱥᱛᱷᱟ ᱟᱵᱚ ᱴᱷᱮᱱ ᱠᱷᱚᱱ ᱪᱷᱟᱹᱛᱤᱠ ᱠᱚ ᱦᱟᱛᱟᱣ ᱠᱟᱫᱟ? ᱱᱚᱣᱟ ᱠᱩᱠᱞᱤ ᱠᱟᱹᱡ ᱟᱞᱮ ᱞᱮ ᱛᱟᱦᱮᱸᱭᱮᱱᱟ ᱫᱤᱥᱚᱢ ᱦᱚᱲ ᱴᱷᱮᱱ ᱟᱨᱠᱤ᱾ ᱟᱨᱦᱚᱸ ᱱᱚᱣᱟ ᱦᱟᱸᱜ ᱤᱧ ᱩᱭᱦᱟᱹᱨ ᱠᱟᱫᱟ, ᱡᱩᱫᱤ ᱵᱟᱹᱧ ᱵᱟᱲᱟᱭᱟ, ᱡᱮ ᱱᱚᱣᱟ ᱟᱵᱚ ᱯᱚᱪᱷᱤᱢ ᱵᱟᱝᱞᱟ ᱯᱚᱱᱚᱛ ᱨᱮ ᱞᱟᱦᱟ ᱫᱚ ᱦᱟᱸᱜ ᱱᱤᱭᱟᱹ ᱮᱥᱮᱢᱵᱞᱤ ᱜᱮ ᱛᱟᱦᱮᱸ ᱠᱟᱱᱟ ᱵᱟᱝᱢᱟ᱾ ᱡᱟᱦᱟᱸ ᱯᱚᱧᱪᱟᱭᱮᱛ ᱥᱤᱥᱴᱮᱢ ᱫᱚ, ᱡᱟᱦᱟᱸ ᱜᱨᱟᱢ ᱯᱚᱧᱪᱟᱭᱮᱛ, ᱡᱮᱞᱟ ᱯᱚᱨᱤᱥᱚᱫᱽ, ᱡᱟᱦᱟᱸ ᱛᱨᱤᱥᱛᱚᱨ ᱯᱚᱧᱪᱟᱭᱮᱛ ᱥᱚᱢᱤᱛᱤ, ᱱᱚᱣᱟ ᱠᱚᱫᱚ ᱵᱟᱝᱢᱟ ᱟᱹᱰᱤ ᱛᱟᱭᱚᱢ ᱧᱚᱜ ᱛᱮᱜᱮ ᱵᱮᱱᱟᱣ ᱟᱠᱟᱱᱟ᱾ ᱴᱷᱤᱠ, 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 ᱴᱷᱤᱠ᱾ ᱡᱩᱠᱛᱚ ᱯᱷᱨᱚᱱᱴ ᱟᱢᱚᱞ ᱨᱮ ᱚᱱᱠᱟ ᱦᱟᱸᱜ ᱢᱤᱫᱴᱟᱝ, ᱚᱱᱟ ᱠᱚᱫᱚ ᱟᱯᱱᱟᱨ ᱫᱚ ᱵᱟᱢ ᱪᱚᱨᱪᱟᱭᱟ ᱛᱚ ᱦᱟᱸᱜ᱾ ᱛᱚ ᱱᱚᱣᱟ ᱠᱚᱫᱚ ᱥᱟᱹᱨᱤᱜᱮ ᱟᱵᱚᱣᱟᱜ ᱫᱚ ᱱᱤᱛᱚᱜ ᱛᱤᱱᱟᱹᱜ ᱪᱮᱦᱨᱟ ᱢᱮᱱᱟᱜᱼᱟ᱾ ᱮᱠᱫᱚᱢ᱾ ᱦᱮᱸ, ᱟᱵᱚ ᱫᱚ ᱡᱟᱦᱟᱱᱟᱜ ᱫᱩᱠ ᱨᱮ ᱵᱤᱯᱚᱫ ᱨᱮ ᱥᱮ ᱡᱟᱦᱟᱱᱟᱜ ᱜᱟᱞᱢᱟᱨᱟᱣ ᱟᱹᱛᱩ ᱡᱟᱠᱟᱛ ᱵᱚᱱ ᱡᱟᱣᱨᱟᱜ ᱠᱟᱱᱟ᱾ ᱦᱮᱸ, ᱦᱮᱸ᱾ ᱛᱤᱱᱟᱹᱜ ᱪᱮᱦᱨᱟ, ᱚᱸᱰᱮ ᱡᱷᱚᱛᱚ ᱦᱚᱲᱟᱜ ᱢᱚᱛ ᱠᱚ ᱞᱟᱹᱭᱫᱟ᱾ ᱚᱱᱟ ᱠᱟᱛᱷᱟ ᱵᱤᱪᱟᱹᱨ ᱟᱪᱟᱨ ᱠᱟᱛᱮ ᱢᱟᱹᱡᱷᱤ ᱢᱤᱫᱴᱟᱝ ᱯᱷᱟᱭᱥᱟᱞᱟᱭ ᱮᱢ ᱮᱫᱟ, ᱨᱟᱭ ᱮ ᱮᱢ ᱮᱫᱟ᱾ ᱮᱠᱫᱚᱢ᱾ ᱛᱚ ᱚᱸᱰᱮ ᱫᱚ ᱚᱠᱚᱭ ᱦᱚᱸ ᱮᱠᱞᱟ ᱵᱟᱠᱚ ᱫᱳᱥᱤᱜ ᱠᱟᱱᱟ᱾ ᱮᱠᱫᱚᱢ᱾ ᱦᱮᱸ ᱥᱮ? ᱦᱮᱸ, ᱦᱮᱸ᱾ ᱛᱟᱦᱞᱮ ᱱᱚᱣᱟ ᱛᱤᱱᱟᱹᱜ ᱪᱮᱦᱨᱟ ᱥᱤᱥᱴᱮᱢ ᱠᱟᱱᱟ᱾ ᱟᱨᱚ ᱢᱤᱫᱴᱟᱝ ᱜᱚᱢᱠᱮ, ᱱᱚᱣᱟ ᱪᱮᱦᱨᱟ ᱥᱤᱥᱴᱮᱢ, ᱛᱮᱦᱮᱧ ᱜᱮ ᱱᱟᱦᱟᱜ ᱩᱱᱠᱤᱱ ᱠᱤᱱ ᱠᱷᱟᱹᱯᱟᱹᱨᱤᱭᱮᱱᱟ᱾ ᱦᱮᱸ᱾ ᱠᱟᱹᱭᱡᱟᱹ ᱠᱷᱟᱹᱯᱟᱹᱨᱤ ᱱᱟᱹᱠᱤᱱ ᱦᱟᱸᱜ, ᱦᱚᱞᱟ ᱡᱟᱦᱟᱸ ᱟᱯᱮ ᱯᱮ ᱜᱟᱞᱢᱟᱨᱟᱣ ᱠᱮᱜᱼᱟ, ᱦᱮᱸ, ᱦᱮᱸ᱾ ᱩᱱᱠᱤᱱ ᱦᱟᱸᱜ ᱱᱤᱥᱪᱚᱭ ᱢᱟᱫᱷᱮᱨᱚᱜ ᱠᱤᱱ ᱠᱷᱟᱹᱯᱟᱹᱨᱤ ᱠᱟᱱᱟ, ᱵᱟᱝᱠᱷᱟᱱ ᱦᱟᱸᱜ, ᱵᱟᱝᱠᱷᱟᱱ ᱦᱚᱞᱟ ᱜᱮᱠᱤᱱ ᱠᱷᱟᱹᱯᱟᱹᱨᱤ ᱠᱟᱱᱟ᱾ ᱧᱮᱞ ᱢᱮ, ᱚᱱᱟ ᱠᱚᱭᱮᱠ ᱜᱷᱚᱱᱴᱟ ᱵᱟᱫ ᱥᱮ ᱫᱚᱥᱟᱨ ᱦᱤᱞᱳᱜ ᱠᱷᱟᱱ ᱜᱮ ᱵᱤᱪᱟᱹᱨ ᱵᱮᱵᱚᱥᱛᱷᱟ ᱧᱟᱢᱚᱜᱚᱜ ᱠᱟᱱᱟ᱾ ᱮᱵᱚᱝ ᱯᱷᱟᱭᱥᱟᱞᱟ ᱩᱛᱟᱹᱨᱚᱜ ᱠᱟᱱᱟ᱾ ᱮᱠᱫᱚᱢ ᱯᱷᱟᱭᱥᱟᱞᱟ ᱩᱛᱟᱹᱨᱚᱜ ᱠᱟᱱᱟ᱾ ᱟᱫᱚ ᱠᱤᱱᱛᱩ ᱮᱴᱟᱜ ᱡᱟᱭᱜᱟ ᱨᱮᱫᱚ ᱱᱟᱦᱟᱜ ᱧᱮᱞ ᱢᱮᱥᱮ ᱱᱟᱦᱟᱜ᱾ ᱦᱳᱭ, ᱡᱮᱢᱚᱱ ᱠᱳᱨᱴ ᱠᱟᱹᱪᱷᱟᱹᱨᱤ᱾ ᱠᱳᱨᱴ ᱠᱟᱹᱪᱷᱟᱹᱨᱤ ᱛᱮ᱾ ᱚᱱᱟ ᱢᱟ ᱟᱹᱰᱤ ᱫᱤᱱᱮ ᱜᱚᱞᱟ ᱚᱱᱟ ᱢᱟ ᱛᱤᱱᱟᱹᱜ ᱫᱤᱱ ᱡᱮ ᱱᱟᱦᱟᱜ ᱚᱱᱟ ᱨᱮᱱᱟᱜ ᱥᱚᱢᱚᱭ ᱞᱟᱜᱟᱜᱼᱟ, ᱚᱱᱟ ᱨᱮᱱᱟᱜ ᱞᱮᱠᱷᱟ ᱡᱚᱠᱷᱟ᱾ ᱛᱟᱦᱚᱞᱮ ᱱᱤᱛᱚᱜ ᱚᱱᱟ ᱟᱵᱚᱣᱟᱜ ᱟᱹᱲᱤᱥ ᱠᱟᱛᱮ ᱦᱟᱸᱰᱮ ᱜᱮᱵᱚᱱ ᱪᱟᱞᱟᱜ ᱠᱟᱱᱟ᱾ ᱦᱟᱸᱰᱮ ᱜᱮᱵᱚᱱ ᱪᱟᱞᱟᱜ ᱠᱟᱱᱟ᱾ ᱛᱟᱦᱚᱞᱮ ᱛᱤᱱᱟᱹᱜ ᱵᱷᱟᱜᱮ ᱵᱚᱱ ᱠᱟᱹᱢᱤ ᱠᱟᱱᱟ᱾ ᱛᱤᱱᱟᱹᱜ ᱵᱷᱟᱜᱮ ᱵᱚᱱ ᱠᱟᱹᱢᱤ ᱠᱟᱱᱟ᱾ ᱟᱫᱚ ᱱᱚᱣᱟ ᱫᱚ ᱦᱟᱸᱜ ᱤᱧ ᱫᱚ ᱠᱳᱨᱴ ᱠᱚᱫᱚ ᱵᱟᱹᱧ ᱧᱮᱞ ᱟᱠᱟᱫᱟ᱾ ᱦᱳᱭ᱾ ᱛᱚ ᱟᱸᱡᱚᱢ ᱟᱠᱟᱫᱟᱹᱧ ᱡᱮ ᱵᱟᱝᱢᱟ ᱦᱟᱹᱡᱨᱤ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱠᱷᱟᱹᱞᱤ ᱦᱟᱹᱡᱨᱤ ᱜᱮ ᱛᱤᱱ ᱫᱤᱱ ᱪᱚ ᱦᱩᱭᱩᱜᱼᱟ ᱦᱟᱸᱜ᱾ ᱵᱤᱪᱟᱹᱨ ᱫᱚ ᱛᱤᱥ ᱪᱚ ᱦᱩᱭᱩᱜᱼᱟ ᱦᱟᱸᱜ᱾ ᱦᱳᱭ, ᱦᱳᱭ᱾ ᱟᱫᱚ ᱛᱟᱦᱚᱞᱮ ᱟᱵᱚ ᱫᱚ ᱩᱱ ᱥᱚᱢᱚᱭ ᱫᱚ ᱠᱷᱟᱹᱞᱤ ᱫᱟᱹᱲ ᱢᱮ, ᱠᱷᱟᱹᱞᱤ ᱫᱟᱹᱲ ᱢᱮ᱾ ᱛᱟᱦᱮᱱ ᱦᱩᱭᱩᱜᱼᱟ᱾ ᱟᱵᱟᱨ ᱚᱸᱰᱮ ᱫᱚ ᱟᱢ ᱫᱚ ᱦᱟᱸᱜ ᱡᱟᱦᱟᱸᱭ ᱩᱠᱤᱞᱮᱢ ᱥᱟᱵᱮ ᱩᱱᱤ ᱨᱚᱲ ᱛᱟᱢᱟᱭ ᱟᱢ ᱯᱚᱠᱠᱷᱮ᱾ ᱟᱢ ᱫᱚ ᱵᱟᱢ ᱨᱚᱲ ᱫᱟᱲᱮᱭᱟᱜᱼᱟ᱾ ᱵᱟᱝ, ᱵᱟᱝ᱾ ᱟᱨ ᱱᱚᱰᱮ ᱫᱚ ᱟᱢᱟᱜ ᱫᱩᱠ ᱨᱮᱱᱟᱜ ᱠᱟᱛᱷᱟ, ᱨᱟᱹᱜᱤ ᱨᱮᱱᱟᱜ ᱠᱟᱛᱷᱟ, ᱟᱹᱲᱤᱥ ᱨᱮᱱᱟᱜ ᱠᱟᱛᱷᱟ, ᱡᱷᱚᱛᱚ ᱠᱤᱪᱷᱩ ᱴᱷᱟᱢ ᱴᱷᱟᱢ ᱡᱷᱚᱛᱚ ᱦᱚᱲ ᱥᱟᱢᱟᱝ ᱮᱢ ᱞᱟᱹᱭ ᱫᱟᱲᱮᱭᱟᱜᱼᱟ᱾ ᱦᱳᱭ, ᱦᱳᱭ᱾ ᱦᱮᱸ ᱥᱮ? ᱮᱵᱚᱝ ᱱᱚᱰᱮ ᱫᱚ ᱜᱚᱰ ᱡᱚᱦᱟᱨ ᱠᱟᱛᱮ ᱥᱚᱸᱜᱮ ᱞᱚᱜᱮ ᱜᱮ ᱯᱷᱟᱭᱥᱟᱞᱟᱜ ᱠᱟᱱᱟ᱾ ᱦᱳᱭ᱾ ᱟᱫᱚ ᱱᱚᱣᱟ ᱫᱚ ᱱᱚᱝᱠᱟᱱᱟᱜ ᱠᱚᱛᱚᱠ ᱜᱩᱞᱳ ᱠᱮᱥ ᱤᱧ ᱧᱮᱞ ᱟᱠᱟᱫᱟ, ᱟᱨ ᱩᱱᱤ ᱦᱚᱲ ᱜᱚᱡ ᱪᱟᱵᱟᱭᱮᱱᱟ, ᱮᱱᱦᱚᱸ ᱵᱤᱪᱟᱹᱨ ᱮᱱᱦᱚᱸ ᱵᱤᱪᱟᱹᱨ ᱫᱚ ᱵᱟᱭ ᱧᱟᱢ ᱞᱮᱫ ᱜᱮᱭᱟ᱾ ᱟᱢ ᱫᱚᱧ ᱧᱮᱞ ᱟᱠᱟᱫᱟ᱾ ᱦᱮᱸ, ᱦᱩᱭ ᱟᱠᱟᱱ ᱟᱫᱚ ᱩᱱᱠᱩ ᱫᱚ ᱱᱤᱛᱚᱜ ᱵᱟᱹᱧ ᱫᱤᱥᱟᱹ ᱠᱚᱣᱟ, ᱪᱟᱨᱟ ᱢᱟᱨᱟ ᱠᱚ ᱵᱟᱹᱧ ᱧᱩᱢ ᱠᱚᱣᱟ᱾ ᱦᱳᱭ᱾ ᱛᱚ ᱩᱱᱤ ᱫᱚ ᱠᱷᱟᱹᱞᱤ ᱩᱱᱤ ᱫᱚ ᱦᱟᱹᱡᱨᱤᱭᱮᱱᱟᱭ, ᱠᱷᱟᱹᱞᱤ ᱦᱟᱹᱡᱨᱤᱭᱮᱱᱟᱭ, ᱨᱟᱹᱜᱤ ᱠᱚ ᱪᱟᱵᱟᱭᱮᱱ ᱛᱟᱭᱟ, ᱦᱟᱱᱠᱩ ᱦᱚᱸᱠᱚ ᱥᱟᱹᱠᱷᱤ ᱠᱚ ᱜᱚᱡ ᱪᱟᱵᱟᱭᱮᱱᱟ, ᱟᱫᱚ ᱢᱟ᱾ ᱪᱟᱵᱟᱭᱮᱱᱟ᱾ ᱠᱷᱟᱹᱞᱤ ᱚᱱᱟ ᱦᱟᱹᱡᱨᱤ ᱢᱟᱱᱮ ᱯᱚᱭᱥᱟ ᱮᱢ ᱦᱩᱭᱩᱜ ᱛᱟᱢᱟ᱾ ᱦᱳᱭ᱾ ᱟᱨ ᱱᱚᱝᱠᱟ ᱦᱚᱸ ᱧᱮᱞ ᱟᱠᱟᱱᱟ ᱥᱮᱥ ᱠᱷᱟᱱ, ᱚᱱᱮ ᱡᱟᱦᱟᱸ ᱠᱳᱨᱴ ᱠᱟᱹᱪᱷᱟᱹᱨᱤ ᱠᱚᱨᱮ ᱡᱟᱦᱟᱸᱭ ᱠᱚ ᱦᱟᱸᱜ ᱠᱚ ᱪᱟᱞᱟᱣ ᱟᱠᱟᱱᱟ, ᱩᱱᱠᱩ ᱥᱮᱥ ᱠᱷᱟᱱ ᱟᱠᱚ ᱠᱚ ᱠᱷᱟᱹᱯᱟᱹᱨᱤ ᱞᱮᱱᱟ ᱡᱟᱦᱟᱸᱭ, ᱩᱱᱠᱩ ᱟᱨᱚ ᱢᱤᱫ ᱛᱮ ᱢᱮᱥᱟ ᱠᱟᱛᱮ ᱟᱨᱚ ᱠᱚ ᱪᱟᱞᱟᱜ ᱠᱟᱱᱟ ᱦᱟᱸᱰᱮ᱾ ᱦᱚᱸ, ᱚᱱᱟ ᱪᱚᱞᱚ ᱭᱟ, ᱪᱟᱞᱟᱣ ᱦᱩᱭᱩᱜ ᱛᱟᱵᱚᱱᱟ, ᱦᱳᱭ᱾ ᱪᱟᱵᱟ ᱠᱟᱫᱟ ᱠᱚ᱾ ᱦᱳᱭ᱾ ᱪᱟᱵᱟ ᱠᱟᱫᱟ ᱠᱚ᱾ ᱛᱟᱦᱚᱞᱮ ᱱᱚᱜᱼᱚ ᱱᱚᱰᱮ ᱟᱵᱚ ᱱᱤᱛᱚᱜ ᱵᱚᱱ ᱞᱟᱹᱭᱫᱟ, ᱡᱮᱢᱚᱱ ᱢᱤᱫᱴᱟᱝ ᱧᱩᱛᱩᱢ ᱵᱟᱹᱧ ᱞᱟᱹᱭ ᱛᱟᱭᱟ, ᱢᱤᱫᱴᱟᱝ ᱯᱨᱚᱯᱷᱮᱥᱟᱨ ᱢᱮᱰᱟᱢ ᱠᱟᱱᱟᱭ᱾ ᱚᱱᱟ ᱠᱚᱞᱮᱡᱽ ᱨᱮᱱᱟᱜ ᱧᱩᱛᱩᱢ ᱦᱚᱸ ᱵᱟᱹᱧ ᱞᱟᱹᱭᱟ᱾ ᱩᱱᱤ ᱢᱤᱛᱟᱹᱧ ᱠᱟᱱᱟᱭ ᱡᱮ ᱟᱵᱚᱣᱟᱜ ᱥᱤᱥᱴᱮᱢ ᱫᱚ ᱵᱷᱩᱞ ᱜᱮᱭᱟ᱾ ᱩᱱᱤ ᱞᱟᱹᱭᱮᱫᱟᱭ᱾ ᱪᱮᱫ ᱵᱷᱩᱞᱟ? ᱡᱮ ᱫᱤᱠᱩ ᱫᱚ ᱫᱤᱱ ᱠᱚ ᱵᱚᱸᱜᱟᱜ ᱠᱟᱱᱛᱮ ᱵᱚᱸᱜᱟ ᱴᱷᱤᱠ ᱢᱮᱱᱟᱜ ᱠᱚ ᱛᱟᱠᱚᱣᱟ, ᱟᱵᱚ ᱫᱚ ᱪᱮᱫᱟᱜ ᱡᱟᱦᱮᱨ ᱨᱮ ᱫᱤᱱ ᱵᱚᱱ ᱵᱚᱸᱜᱟᱜ ᱠᱟᱱᱟ? ᱟᱫᱚ ᱱᱚᱜᱼᱚ ᱱᱚᱣᱟ ᱛᱩᱞᱟᱹᱡᱚᱠᱷᱟ ᱨᱮᱱᱟᱜ ᱚᱵᱷᱟᱵᱽ, ᱡᱮ ᱟᱵᱚ ᱡᱩᱫᱤ ᱫᱤᱱ ᱜᱮᱵᱚᱱ ᱵᱚᱸᱜᱟᱜᱼᱟ, ᱛᱟᱦᱚᱞᱮ ᱱᱚᱜᱼᱚᱭ ᱡᱮ ᱟᱵᱚ ᱵᱚᱱ ᱞᱟᱹᱭᱫᱟ ᱠᱟᱹᱢᱤ ᱠᱟᱛᱮ ᱟᱹᱥᱩᱞ ᱦᱩᱭᱩᱜᱼᱟ, ᱚᱱᱟ ᱫᱚ ᱛᱤᱥ ᱵᱚᱱ ᱠᱟᱹᱢᱤᱭᱟ? ᱟᱵᱚ ᱫᱚ ᱥᱟᱞᱮ ᱨᱮ ᱫᱚᱨᱠᱟᱨ ᱢᱚᱛᱚ ᱢᱤᱫᱴᱟᱝ ᱫᱚᱨᱠᱟᱨ ᱠᱷᱟᱹᱛᱤᱨ ᱢᱤᱫᱴᱟᱝ ᱵᱚᱸᱜᱟ ᱛᱟᱵᱚᱱ᱾ ᱵᱚᱪᱷᱚᱨ ᱨᱮ ᱪᱟᱥ ᱨᱮ ᱢᱤᱫ ᱫᱷᱟᱣ ᱵᱚᱱ ᱮᱨᱟ, ᱢᱤᱫ ᱫᱷᱟᱣ ᱮᱨᱚᱜ ᱥᱟᱞᱮ, ᱢᱤᱫ ᱫᱷᱟᱣ ᱵᱚᱱ ᱤᱨᱟ, ᱢᱤᱫ ᱫᱷᱟᱣ ᱤᱨᱚᱜ ᱥᱟᱞᱮ, ᱢᱤᱫ ᱫᱷᱟᱣ ᱵᱚᱱ ᱟᱹᱥᱟᱹᱲᱤᱭᱟᱹᱜ ᱠᱟᱱᱟ ᱨᱚᱦᱚᱭ ᱥᱟᱞᱮ, ᱢᱤᱫ ᱫᱷᱟᱣ ᱵᱚᱱ ᱥᱟᱨᱦᱟᱣᱮᱫ ᱠᱚᱣᱟ ᱜᱟᱹᱭ ᱠᱟᱰᱟ ᱥᱚᱦᱨᱟᱭ ᱥᱟᱞᱮ᱾ ᱦᱳᱭ᱾ ᱟᱫᱚ ᱫᱤᱱ ᱜᱮᱢ ᱥᱚᱦᱨᱟᱭᱚᱜᱼᱟ ᱠᱤ? ᱵᱟᱝ, ᱵᱟᱝ᱾ ᱟᱫᱚ ᱩᱱᱤᱧ ᱠᱩᱞᱤ ᱞᱮᱫᱮᱭᱟ ᱡᱮ, "ᱛᱟᱦᱚᱞᱮ ᱫᱤᱱ ᱫᱚ ᱪᱤᱞᱤ ᱵᱚᱸᱜᱟ ᱵᱚᱱ ᱥᱮᱵᱟ ᱠᱚᱣᱟ? ᱚᱠᱚᱭᱴᱟᱜ ᱵᱚᱱ ᱥᱮᱵᱟᱭᱟ? ᱫᱤᱱ ᱜᱮᱵᱚᱱ ᱵᱟᱦᱟ ᱵᱚᱸᱜᱟ ᱵᱚᱱ ᱥᱮᱵᱟᱭᱟ, ᱥᱮ ᱫᱤᱱ ᱜᱮ ᱥᱚᱦᱨᱟᱭ ᱵᱚᱸᱜᱟ, ᱥᱮ ᱫᱤᱱ ᱜᱮ ᱟᱵᱜᱮ ᱵᱚᱸᱜᱟ ᱥᱮ?" ᱟᱫᱚ ᱚᱱᱛᱮ ᱫᱚ ᱦᱟᱸᱜ ᱵᱟᱭ ᱞᱟᱹᱭ ᱫᱟᱲᱮ ᱠᱟᱫᱟ᱾ ᱤᱧ ᱫᱚ ᱢᱤᱛᱟᱹᱧ ᱠᱟᱱᱟ, "ᱟᱢ ᱫᱚ ᱫᱤᱥᱚᱢ ᱦᱚᱲ ᱴᱷᱮᱱ ᱱᱚᱣᱟ ᱠᱟᱛᱷᱟ ᱞᱟᱹᱭ ᱢᱮ᱾" ᱟᱫᱚ ᱚᱱᱟᱛᱤᱧ ᱞᱟᱹᱭᱟ, ᱟᱵᱚᱣᱟᱜ ᱥᱤᱥᱴᱮᱢ ᱫᱚ ᱟᱹᱰᱤ ᱵᱩᱜᱤᱭᱟ᱾ ᱟᱹᱰᱤ ᱱᱟᱯᱟᱭᱟ, ᱦᱮᱸ᱾ ᱟᱹᱰᱤ ᱱᱟᱯᱟᱭᱟ, ᱟᱹᱰᱤ ᱡᱚᱛᱷᱟᱛ ᱮᱵᱚᱝ ᱟᱹᱰᱤ ᱞᱟᱹᱠᱛᱤᱭᱟᱱᱟᱜ ᱠᱟᱱᱟ᱾ ᱠᱤᱱᱛᱩ ᱱᱚᱣᱟ ᱵᱟᱵᱚᱱ ᱩᱨᱩᱢ ᱟᱠᱟᱫᱟ, ᱵᱟᱵᱚᱱ ᱴᱷᱟᱹᱣᱠᱟᱹ ᱟᱠᱟᱫᱟ᱾ ᱟᱢ ᱡᱩᱫᱤ ᱫᱤᱱ ᱜᱮᱢ ᱵᱚᱸᱜᱟᱜᱼᱟ, ᱢᱤᱫᱴᱟᱝ ᱜᱩᱨᱩ ᱴᱷᱮᱱᱤᱧ ᱟᱸᱡᱚᱢ ᱞᱮᱫᱟ, ᱡᱮ ᱧᱩᱢ ᱛᱮᱫᱚ ᱚᱥᱩᱵᱤᱫᱷᱟ ᱵᱟᱹᱱᱩᱜᱼᱟ, ᱥᱤᱨᱚᱱ ᱜᱩᱨᱩ ᱴᱷᱮᱱ ᱜᱮ᱾ ᱩᱱᱤ ᱞᱟᱹᱭ ᱮᱫᱟ ᱡᱮ ᱮᱴᱟᱜ ᱥᱚᱢᱟᱡᱽ ᱨᱮ ᱫᱟᱜ ᱫᱚᱨᱠᱟᱨᱚᱜ ᱠᱟᱱᱟ, ᱩᱱᱤ ᱦᱟᱸᱜ ᱵᱚᱸᱜᱟ ᱦᱚᱭᱛᱳ ᱵᱟᱹᱧ ᱞᱟᱹᱭ ᱮᱫᱟ, ᱩᱱᱤ ᱞᱟᱹᱭ ᱠᱮᱫᱟ, "ᱢᱟ ᱫᱟᱜ, ᱫᱟᱜ ᱜᱚᱫᱚᱜ ᱢᱟ", ᱞᱟᱹᱭ ᱠᱮᱫᱟᱭ ᱢᱟᱱᱮ ᱫᱟᱜ ᱮᱱᱟ᱾ ᱠᱤᱱᱛᱩ ᱟᱵᱚᱣᱟᱜ ᱵᱷᱤᱛᱨᱤ ᱨᱮ ᱪᱮᱫ ᱧᱟᱢᱚᱜ ᱠᱟᱱᱟ? ᱮᱠᱷᱚᱱ ᱢᱟᱹᱱᱢᱤ ᱠᱤᱱ ᱪᱷᱟᱴᱯᱟᱴᱟᱜ ᱠᱟᱱᱟ, ᱠᱩᱰᱤ ᱠᱚᱠᱚ ᱵᱮᱱᱟᱣ ᱠᱟᱛᱮ, ᱛᱟᱲᱟᱣ ᱠᱟᱛᱮ ᱠᱚ ᱩᱰᱩᱠ ᱠᱮᱫᱟ ᱫᱟᱜ᱾ ᱛᱟᱦᱞᱮ ᱫᱚ ᱠᱚᱨᱢᱚ ᱠᱟᱱᱟ᱾ ᱚᱱᱟ ᱟᱵᱚᱣᱟᱜ ᱠᱚᱨᱢᱚ ᱨᱮ ᱵᱤᱥᱥᱟᱹᱥ ᱛᱟᱵᱚᱱ᱾ ᱠᱚᱨᱢᱚᱭ ᱢᱮ, ᱚᱱᱟ ᱯᱷᱚᱞᱮᱢ ᱧᱟᱢᱟ᱾ ᱮᱠᱫᱚᱢ᱾ ᱡᱮ ᱢᱟ ᱫᱟᱜ, ᱫᱟᱜ ᱜᱚᱫᱚᱜ ᱢᱮ, ᱫᱮᱱ ᱪᱟᱸᱫᱚ ᱵᱚᱸᱜᱟ ᱥᱚᱱᱟ ᱰᱷᱟᱵᱟ ᱞᱮᱠᱟ ᱫᱟᱠᱟ ᱤᱢᱟᱹᱧ ᱢᱮ, ᱚᱱᱠᱟᱱ ᱠᱟᱛᱷᱟ ᱟᱵᱚ ᱫᱚ ᱵᱟᱝ ᱠᱟᱱᱟ᱾ ᱛᱟᱦᱞᱮ ᱚᱱᱟ ᱛᱮᱜᱮ ᱟᱵᱚ ᱫᱚ ᱠᱚᱨᱢᱚ ᱨᱮ ᱵᱤᱥᱥᱟᱹᱥ, ᱚᱱᱟ ᱛᱮᱜᱮ ᱟᱵᱚ ᱪᱟᱥᱵᱟᱥ ᱛᱟᱵᱚᱱ ᱡᱤᱵᱤᱠᱟ, ᱟᱨ ᱚᱱᱟᱨᱮ ᱥᱚᱢᱚᱭ ᱠᱮ ᱥᱚᱢᱚᱭ, ᱥᱟᱞᱮ ᱠᱮ ᱥᱟᱞᱮ ᱟᱵᱚ ᱵᱚᱸᱜᱟ ᱵᱩᱨᱩ ᱥᱤᱥᱴᱮᱢ ᱢᱮᱱᱟᱜ ᱛᱟᱵᱚᱱᱟ᱾ ᱦᱳᱭ, ᱦᱳᱭ᱾ ᱟᱫᱚ ᱩᱱᱤ ᱡᱟᱦᱟᱸᱭ ᱢᱮᱰᱟᱢ ᱢᱤᱛᱟᱹᱧ ᱠᱟᱱᱟ ᱫᱤᱱ ᱜᱮ ᱵᱚᱸᱜᱟ, ᱟᱫᱚ ᱚᱱᱟ ᱫᱚ ᱦᱟᱸᱜ ᱟᱹᱣᱨᱤ ᱵᱚᱱ ᱟᱞᱳᱪᱚᱱᱟᱭᱟ᱾ ᱫᱤᱱ ᱡᱩᱫᱤ ᱵᱚᱱ ᱵᱚᱸᱜᱟ ᱵᱩᱨᱩᱭᱟ, ᱛᱟᱦᱞᱮ ᱩᱱᱤ ᱱᱟᱭᱠᱮ ᱵᱟᱵᱟ ᱫᱚ ᱛᱟᱦᱞᱮ ᱠᱟᱹᱢᱤᱭᱟᱭ ᱛᱤᱥ? ᱟᱨ ᱟᱵᱚ ᱦᱚᱸ ᱮᱱᱛᱮ ᱠᱟᱹᱢᱤᱭᱟᱵᱚᱱ ᱛᱤᱥ ᱛᱟᱦᱞᱮ? ᱟᱵᱚ ᱡᱩᱫᱤ ᱦᱳᱭ, ᱟᱵᱚ ᱦᱚᱸ ᱛᱚ᱾ ᱦᱮᱸ ᱥᱮ᱾ ᱟᱨ ᱠᱚᱨᱢᱚ ᱨᱮ ᱯᱟᱹᱛᱭᱟᱹᱣ ᱢᱮᱱᱟᱜ ᱵᱚᱱ ᱛᱮᱜᱮ ᱱᱚᱣᱟ ᱦᱚᱸ ᱢᱚᱱᱮ ᱜᱚᱫᱚᱜᱼᱟ ᱟᱨᱠᱤ, ᱡᱮ ᱯᱟᱞᱮᱱ ᱚᱱᱟ ᱛᱮᱜᱮ ᱟᱵᱚ ᱥᱟᱶᱛᱟ ᱨᱮᱱ ᱦᱟᱲᱟᱢ ᱵᱩᱰᱷᱤ ᱠᱚ ᱵᱟᱡᱟᱨ ᱨᱮ ᱵᱟᱠᱚ ᱠᱚᱠᱚᱭ ᱠᱟᱱᱟ᱾ ᱮᱠᱫᱚᱢ᱾ ᱢᱟᱱᱮ ᱞᱟᱹᱭᱟᱠᱚ, ᱞᱟᱹᱭᱟᱠᱚ, "ᱦᱚᱲᱢᱚ ᱨᱮ ᱫᱟᱲᱮ ᱢᱮᱱᱟᱜ ᱛᱤᱧᱟᱹ, ᱤᱧ ᱵᱟᱡᱟᱨᱤᱧ ᱠᱚᱠᱚᱭᱟ, ᱠᱷᱟᱴᱟᱣ ᱠᱟᱛᱮᱧ ᱡᱚᱢᱟ᱾ ᱮᱠᱫᱚᱢ, ᱮᱠᱫᱚᱢ᱾ ᱦᱮᱸ, ᱥᱟᱛᱴᱤ ᱟᱴᱴᱤ ᱜᱤᱫᱽᱨᱟᱹᱧ ᱦᱟᱨᱟ ᱟᱠᱟᱫ ᱠᱚᱣᱟ, ᱱᱤᱛᱚᱜ ᱤᱧ ᱮᱠᱷᱚᱱᱳ ᱫᱟᱲᱮ ᱢᱮᱱᱟᱜ ᱛᱤᱧᱟ, ᱠᱷᱟᱴᱟᱣ ᱠᱟᱛᱮᱧ ᱟᱹᱥᱩᱞᱚᱜᱼᱟ᱾ ᱵᱟᱡᱟᱨ ᱨᱮᱫᱚ ᱵᱟᱹᱧ ᱠᱚᱭᱟ᱾" ᱴᱷᱤᱠ, ᱴᱷᱤᱠ, ᱴᱷᱤᱠ᱾ ᱱᱚᱝᱠᱟ ᱠᱚ ᱞᱟᱹᱭ ᱛᱟᱵᱚᱱᱟ᱾ ᱟᱫᱚ ᱚᱱᱟᱛᱮ ᱱᱚᱣᱟ ᱢᱤᱫᱴᱟᱝ ᱯᱟᱹᱛᱭᱟᱹᱣ ᱠᱟᱱᱟ ᱡᱮ ᱠᱚᱨᱢᱚ ᱫᱚ ᱟᱵᱚ ᱢᱤᱫᱴᱟᱝ ᱯᱟᱹᱛᱭᱟᱹᱣ ᱠᱟᱱ ᱛᱟᱵᱚᱱᱟ, ᱟᱨ ᱠᱚᱨᱢᱚ ᱛᱮᱜᱮ ᱢᱤᱫᱴᱮᱱ ᱢᱟᱹᱱᱢᱤ ᱥᱚᱱᱢᱟᱱᱮ ᱵᱟᱧᱪᱟᱣ ᱫᱟᱲᱮᱭᱟᱛᱟᱭᱟ ᱟᱨ ᱵᱚᱦᱚᱜ ᱛᱩᱞ ᱠᱟᱛᱮ ᱛᱟᱦᱮᱸ ᱫᱟᱲᱮᱭᱟᱜᱼᱟ᱾ ᱮᱠᱫᱚᱢ᱾ ᱟᱨ ᱤᱧ ᱢᱟ ᱟᱭᱢᱟ ᱜᱤᱧ ᱧᱮᱞ ᱠᱚᱣᱟ᱾ ᱦᱳᱭ, ᱟᱫᱚ ᱤᱱᱟᱹᱛᱮ ᱠᱚᱨᱚᱢ ᱜᱮ ᱟᱵᱚ ᱴᱷᱮᱱ ᱫᱚ ᱟᱹᱰᱤ ᱢᱟᱨᱟᱝᱟ ᱟᱨᱠᱤ᱾ ᱠᱤᱱᱛᱩ ᱟᱵᱚ ᱥᱟᱱᱛᱟᱲ ᱫᱚ ᱮᱠᱷᱚᱱᱳ ᱟᱹᱣᱨᱤᱧ ᱧᱮᱞ ᱠᱚᱣᱟ᱾ ᱟᱫᱚ ᱛᱟᱦᱚᱞᱮ ᱱᱚᱰᱮ ᱧᱮᱞᱚᱜ ᱠᱟᱱᱟ ᱥᱮ ᱵᱟᱰᱟᱭᱚᱜ ᱠᱟᱱᱟ ᱡᱮ ᱟᱵᱚ ᱫᱚ ᱠᱚᱨᱢᱚ ᱟᱨ ᱫᱷᱚᱨᱢᱚ ᱵᱟᱱᱟᱨ ᱜᱮ ᱢᱮᱱᱟᱜ ᱛᱟᱵᱚᱱᱟ᱾ ᱞᱟᱹᱠᱛᱤ ᱦᱮᱱᱟᱜᱼᱟ᱾ ᱞᱟᱹᱠᱛᱤ ᱢᱮᱱᱟᱜᱼᱟ᱾ ᱟᱫᱚ ᱠᱚᱨᱢᱚ ᱫᱚ ᱫᱤᱱᱟᱹᱢ ᱜᱮ, ᱫᱷᱚᱨᱢᱚ ᱫᱚ ᱚᱠᱛᱚ ᱨᱮ᱾ ᱚᱠᱛᱚ ᱨᱮ᱾ ᱟᱫᱚ ᱫᱤᱱᱟᱹᱢ ᱨᱮᱱᱟᱜ ᱫᱷᱚᱨᱢᱚ ᱦᱚᱸ ᱢᱮᱱᱟᱜ ᱛᱟᱵᱚᱱᱟ᱾ ᱡᱮᱢᱚᱱ ᱥᱮᱛᱟᱜ ᱵᱮᱲᱟ ᱟᱭᱳ ᱦᱚᱲ ᱠᱚ ᱪᱷᱚᱸᱪ ᱪᱷᱚᱲᱟᱭᱮᱫᱟ, ᱟᱹᱭᱩᱵ ᱵᱮᱲᱟ ᱠᱚ ᱫᱷᱩᱬᱟᱹ ᱠᱚ ᱟᱛᱟᱨ ᱮᱫᱟ᱾ ᱫᱷᱩᱬᱟᱹ ᱠᱚ ᱟᱛᱟᱨᱮᱫᱼᱟ, ᱦᱳᱭ᱾ ᱱᱚᱣᱟ ᱦᱚᱸ ᱠᱚᱢ ᱢᱟᱨᱟᱝ ᱥᱮᱵᱟ ᱫᱚ ᱵᱟᱝ ᱠᱟᱱᱟ᱾ ᱦᱮᱸ? ᱟᱹᱭᱩᱵ ᱵᱮᱲᱟ ᱡᱮ ᱫᱷᱩᱬᱟᱹ ᱵᱚᱱ ᱟᱛᱟᱨ ᱮᱫᱟ, ᱱᱚᱣᱟ ᱫᱚ ᱠᱚᱢ ᱢᱟᱨᱟᱝ ᱥᱮᱵᱟ ᱫᱚ ᱵᱟᱝ ᱠᱟᱱᱟ᱾ ᱟᱫᱚ ᱱᱚᱜᱼᱚᱭ ᱦᱟᱸᱜ ᱧᱮᱞ ᱟᱠᱟᱫᱟ ᱢᱟᱜ ᱢᱚᱬᱮ ᱠᱚᱨᱮ ᱡᱚᱠᱷᱚᱱ ᱵᱚᱸᱜᱟ ᱠᱚ ᱦᱤᱡᱩᱜᱼᱟ, ᱟᱫᱚ ᱚᱱᱟ ᱫᱷᱩᱲᱟᱹ ᱠᱚ ᱱᱚᱝᱠᱟᱭᱟᱠᱚ᱾ ᱟᱫᱚ ᱚᱱᱟ ᱠᱩᱞᱤ ᱦᱩᱭᱩᱜ ᱠᱟᱱᱟ, ᱪᱮᱫᱟᱜ ᱵᱟᱝ ᱚᱱᱟ ᱫᱚ ᱵᱚᱸᱜᱟ ᱠᱷᱚᱨᱟᱠ ᱠᱟᱱᱟ᱾ ᱦᱳᱭ᱾ ᱡᱟᱦᱟᱸ ᱡᱚᱠᱷᱚᱱ ᱵᱚᱸᱜᱟ ᱠᱩᱞᱤᱭᱟ, ᱫᱮᱱ ᱫᱷᱩᱲᱟᱹ ᱟᱹᱜᱩ ᱛᱟᱞᱮ ᱯᱮ, ᱟᱫᱚ ᱚᱸᱰᱮ ᱠᱚ ᱥᱩᱠᱨᱟᱹᱣᱟ, ᱟᱫᱚ ᱡᱟᱦᱟᱱ ᱠᱟᱛᱷᱟ ᱠᱚ ᱞᱟᱹᱭᱟ, ᱫᱟᱲᱮ ᱠᱚ ᱧᱟᱢᱟ᱾ ᱟᱪᱪᱷᱟ, ᱟᱪᱪᱷᱟ᱾ ᱛᱟᱦᱞᱮ ᱚᱱᱮ ᱚᱱᱟ ᱥᱤᱥᱴᱮᱢ ᱫᱚ ᱟᱵᱚ ᱫᱚ ᱯᱨᱚᱛᱮᱠ ᱫᱤᱱ ᱜᱮᱵᱚᱱ ᱠᱟᱹᱢᱤ ᱠᱟᱱᱟ ᱛᱚ᱾ ᱟᱭᱳ ᱦᱚᱲ ᱫᱷᱩᱲᱟᱹ ᱠᱚ ᱟᱛᱟᱨ ᱫᱟ᱾ ᱦᱮᱸ, ᱥᱤᱸᱜᱟᱹᱲ ᱛᱚᱨᱟ ᱠᱷᱟᱱ ᱜᱮ᱾ ᱛᱟᱦᱞᱮ ᱚᱠᱟ ᱴᱷᱮᱱ ᱵᱟᱵᱚᱱ ᱫᱷᱚᱨᱢᱚᱭᱮᱫᱟ? ᱫᱷᱚᱨᱢᱚ᱾ ᱛᱟᱦᱞᱮ ᱫᱤᱱ ᱡᱟᱦᱮᱨ ᱛᱟᱦᱞᱮ ᱱᱤᱛᱚᱜ ᱚᱱᱟ ᱫᱷᱩᱲᱟᱹ ᱟᱛᱟᱨ ᱫᱚ ᱵᱚᱱᱫᱚᱭᱮᱫ ᱛᱮ, ᱫᱤᱱ ᱡᱟᱦᱮᱨ ᱪᱟᱞᱟᱜ ᱢᱮ, ᱪᱚᱞᱚ᱾ ᱯᱨᱚᱥᱛᱟᱵ ᱵᱩᱡᱷᱟᱹᱣ ᱢᱮ᱾ ᱫᱷᱩᱲᱟᱹ ᱫᱚ ᱵᱟᱠᱚ ᱟᱛᱟᱨ ᱫᱟ᱾ ᱟᱫᱚ ᱦᱟᱦᱟᱲᱟ ᱵᱩᱡᱷᱟᱹᱜᱼᱟ, ᱱᱩᱭ ᱰᱷᱮᱲᱮ ᱪᱟᱞᱟᱣ ᱟᱠᱟᱱᱟᱭ᱾ ᱟᱵᱚ ᱥᱟᱱᱛᱟᱲ ᱦᱚᱲᱟᱜ ᱛᱩᱨᱥᱤ ᱛᱷᱟᱱ ᱠᱚ ᱱᱚᱛᱮ ᱥᱟᱢᱟᱝ ᱠᱟᱛᱮ ᱠᱚ, ᱢᱟᱱᱮ ᱯᱚᱪᱷᱤᱢ ᱥᱮᱫ᱾ ᱦᱮᱸ, ᱯᱚᱪᱷᱤᱢ ᱥᱮᱫ ᱠᱚ ᱥᱟᱢᱟᱝ ᱮᱫᱼᱟ, ᱦᱮᱸ᱾ ᱟᱫᱚ ᱚᱱᱟ ᱡᱟᱭᱜᱟ ᱫᱚ ᱦᱟᱸᱜ ᱟᱞᱚᱢ ᱞᱟᱹᱭᱟ᱾ ᱦᱳᱭ, ᱦᱳᱭ, ᱦᱳᱭ᱾ ᱢᱟ ᱚᱱᱠᱟ ᱧᱮᱞ ᱟᱠᱟᱱᱟ᱾ ᱧᱮᱞ ᱟᱠᱟᱱᱟ᱾ ᱦᱳᱭ᱾ ᱟᱫᱚ ᱠᱩᱞᱤ ᱦᱩᱭᱩᱜ ᱠᱟᱱᱟ ᱟᱫᱚ ᱡᱮ, ᱛᱟᱦᱞᱮ ᱟᱯᱮ ᱫᱚ ᱱᱚᱛᱮ ᱯᱚᱪᱷᱤᱢ ᱥᱮᱫ ᱥᱟᱢᱟᱝ ᱠᱟᱛᱮ ᱯᱮ ᱡᱚᱦᱟᱨᱟᱜᱼᱟ? ᱟᱫᱚ ᱢᱤᱫᱴᱟᱝ ᱵᱟᱵᱟ ᱦᱚᱲ ᱞᱟᱹᱭᱫᱟ, "ᱵᱟᱝ, ᱵᱟᱝ, ᱵᱟᱝ, ᱚᱱᱟ ᱫᱚ ᱢᱮᱱᱟᱜᱼᱟ᱾" ᱦᱳᱭ᱾ ᱠᱩᱲᱤ ᱦᱚᱯᱚᱱ ᱞᱟᱹᱭᱫᱟ, "ᱵᱟᱝ, ᱚᱱᱛᱮ ᱜᱮ ᱦᱚᱨ ᱢᱮᱱᱟᱜᱼᱟ, ᱱᱚᱛᱮ ᱠᱚ ᱮᱴᱮᱫ ᱟᱠᱟᱫᱟ, ᱚᱱᱛᱮ ᱜᱮ ᱵᱟᱢ ᱵᱷᱳᱴ ᱞᱮᱠᱷᱟᱱ ᱪᱤᱠᱟᱹᱛᱮ ᱜᱟᱱᱚᱜᱼᱟ?" ᱚᱱᱟ ᱠᱚᱫᱚ ᱧᱮᱞᱟᱜ ᱠᱟᱛᱷᱟ ᱠᱟᱱᱟ᱾ ᱛᱟᱦᱞᱮ ᱱᱚᱜᱼᱚᱭ ᱛᱮᱦᱮᱧ ᱟᱵᱚ ᱵᱷᱤᱰᱤᱭᱳ ᱵᱚᱱ ᱵᱮᱱᱟᱣ ᱮᱫᱟ, ᱱᱤᱛᱚᱜ ᱱᱚᱝᱠᱟᱱ ᱥᱚᱢᱚᱥᱥᱟ ᱨᱮᱵᱚᱱ ᱯᱟᱲᱟᱣ ᱟᱠᱟᱱᱟ, ᱚᱠᱟ ᱟᱵᱚᱣᱟᱜ ᱠᱟᱱᱟ, ᱚᱠᱟ ᱦᱚᱲᱟᱜ ᱠᱟᱱᱟ, ᱚᱱᱟ ᱵᱟᱵᱚᱱ ᱵᱟᱪᱷᱟᱣ ᱫᱟᱲᱮᱭᱟᱜ ᱠᱟᱱᱟ᱾ ᱚᱠᱟ ᱵᱮᱥᱟ, ᱚᱠᱟ ᱵᱟᱹᱲᱤᱡᱼᱟ, ᱚᱱᱟ ᱵᱟᱵᱚᱱ ᱵᱟᱪᱷᱟᱣ ᱫᱟᱲᱮᱭᱟᱜ ᱠᱟᱱᱟ᱾ ᱟᱫᱚ ᱡᱟᱛᱮ ᱟᱵᱚᱣᱟᱜ ᱥᱮᱫᱟᱭ ᱦᱟᱯᱲᱟᱢ ᱠᱚᱣᱟᱜ ᱟᱹᱨᱤᱪᱟᱹᱞᱤ ᱵᱚᱱ ᱵᱟᱪᱷᱟᱣ ᱧᱟᱢ ᱠᱟᱛᱮ ᱚᱱᱟ ᱵᱚᱱ ᱡᱚᱛᱱᱚ ᱫᱚᱦᱚ ᱫᱟᱲᱮᱭᱟᱜ ᱢᱟ, ᱟᱨ ᱮᱴᱟᱜ ᱠᱷᱚᱱ ᱡᱟᱦᱟᱸ ᱦᱮᱡ ᱟᱠᱟᱱᱟ, ᱚᱱᱟ ᱵᱚᱱ ᱞᱮᱵᱫᱟ ᱜᱤᱰᱤ ᱫᱟᱲᱮᱭᱟᱜ ᱢᱟ, ᱟᱨ ᱱᱤᱛᱚᱜ ᱡᱟᱦᱟᱸ ᱵᱚᱞᱚᱱ ᱠᱟᱱᱟ, ᱚᱱᱟ ᱵᱟᱵᱚᱱ ᱵᱚᱞᱚ ᱦᱚᱪᱚᱣᱟᱜᱼᱟ᱾ ᱦᱳᱭ, ᱦᱳᱭ᱾ ᱱᱚᱣᱟ ᱩᱫᱽᱫᱮᱥᱥᱚ ᱠᱟᱛᱮ ᱜᱮ ᱱᱚᱣᱟ ᱵᱷᱤᱰᱤᱭᱳ ᱫᱚ ᱵᱮᱱᱟᱜ ᱠᱟᱱᱟ᱾ ᱮᱠᱫᱚᱢ᱾ ᱟᱨ ᱱᱚᱣᱟ ᱧᱮᱞ ᱟᱠᱟᱱᱟ, ᱚᱱᱟ ᱴᱷᱟᱹᱣᱠᱟᱹ ᱵᱟᱵᱚᱱ ᱜᱟᱱ ᱟᱠᱟᱫ ᱛᱮ ᱟᱵᱚ ᱡᱟᱞᱟ ᱨᱮᱵᱚᱱ ᱯᱟᱲᱟᱣ ᱟᱠᱟᱱᱟ, ᱵᱤᱯᱚᱫ ᱨᱮᱵᱚᱱ ᱯᱟᱲᱟᱣ ᱟᱠᱟᱱᱟ᱾ ᱟᱨ ᱧᱮᱞ ᱦᱩᱭ ᱠᱟᱱᱟ ᱮᱱᱛᱮ ᱡᱟᱦᱟᱸ ᱢᱟᱱᱮ ᱰᱩᱯᱞᱤᱠᱮᱴ ᱥᱮ ᱡᱟᱞ, ᱚᱱᱟ ᱫᱚ ᱪᱚᱨᱚᱠ ᱪᱤᱠᱟᱹᱲ ᱧᱮᱞᱚᱜᱼᱟ᱾ ᱡᱮᱢᱚᱱ ᱥᱚᱱᱟ ᱡᱚᱠᱷᱚᱱ ᱠᱷᱚᱱᱤ ᱠᱷᱚᱱ ᱠᱚ ᱨᱟᱠᱟᱵᱟ, ᱚᱱᱟ ᱫᱚ ᱜᱩᱨᱤᱡ ᱞᱮᱠᱟ ᱧᱮᱞᱚᱜᱼᱟ᱾ ᱟᱪᱪᱷᱟ᱾ ᱚᱱᱟ ᱡᱚᱠᱷᱚᱱ ᱯᱨᱚᱥᱮᱥᱤᱝ ᱨᱮᱠᱚ ᱟᱹᱜᱩᱭᱮᱫᱟ, ᱩᱱ ᱡᱷᱟᱞᱠᱟᱜ ᱠᱟᱱᱟ᱾ ᱠᱤᱱᱛᱩ ᱚᱱᱟ ᱥᱤᱴᱤ ᱜᱳᱞᱰ ᱨᱮᱱᱟᱜ ᱡᱤᱱᱤᱥ ᱫᱚ ᱥᱚᱱᱟ ᱠᱷᱚᱱ ᱦᱚᱸ ᱪᱮᱦᱨᱟ ᱧᱮᱞᱚᱜᱼᱟ᱾ ᱮᱠᱫᱚᱢ᱾ ᱢᱚᱱᱮᱛᱮᱢ ᱞᱟᱹᱭᱟ, "ᱚᱱᱟᱜᱮ ᱞᱟᱦᱟᱛᱤᱧ ᱦᱟᱛᱟᱣᱟ", ᱠᱤᱱᱛᱩ ᱵᱤᱯᱚᱫ ᱟᱯᱚᱫ ᱨᱮ ᱚᱱᱟ ᱵᱚᱱᱫᱚᱠ ᱠᱟᱛᱮ ᱡᱮᱢ ᱩᱫᱽᱫᱷᱟᱹᱨᱚᱜᱼᱟ, ᱥᱤᱴᱤ ᱜᱳᱞᱰ ᱫᱚ ᱵᱟᱭ ᱦᱟᱛᱟᱣ ᱛᱟᱢᱟ᱾ ᱦᱳᱭ᱾ ᱟᱫᱚ ᱚᱱᱟ ᱫᱚ ᱢᱤᱫᱴᱟᱝ ᱯᱨᱚᱵᱟᱫ ᱵᱟᱠᱠᱚ ᱦᱚᱸᱧ ᱟᱸᱡᱚᱢ ᱞᱮᱫᱟ ᱡᱮ, "All that glitters is not gold." ᱪᱚᱠ ᱪᱚᱠ ᱠᱚᱨᱞᱮᱭ ᱥᱳᱱᱟ ᱦᱩᱭᱱᱟ᱾ ᱡᱷᱟᱠ ᱡᱷᱟᱠ ᱜᱮᱭᱟ ᱢᱮᱱᱛᱮ ᱥᱳᱱᱟ ᱠᱟᱱᱟ᱾ ᱱᱤᱛᱚᱜ ᱟᱵᱚ ᱵᱚᱱ ᱚᱱᱠᱟ ᱟᱠᱟᱱᱟ, ᱟᱵᱚᱣᱟᱜ ᱫᱚ ᱵᱟᱝ ᱡᱷᱟᱠ ᱡᱷᱟᱠᱚᱜ ᱠᱟᱱᱛᱮ ᱵᱟᱠᱚ ᱠᱩᱥᱤᱭᱟᱜ ᱠᱟᱱ ᱛᱟᱵᱚᱱᱟ᱾ ᱵᱟᱠᱚ ᱠᱩᱥᱤᱭᱟᱜ ᱠᱟᱱᱟ᱾ ᱦᱟᱱᱠᱩ ᱫᱚ ᱡᱷᱟᱠ ᱡᱷᱟᱠᱚᱜ ᱠᱟᱱ ᱠᱚ ᱟᱯᱱᱟᱨ ᱥᱟᱱᱟᱭᱮᱫ ᱠᱚᱣᱟ᱾ ᱮᱠᱫᱚᱢ ᱟᱹᱰᱤ ᱥᱟᱹᱨᱤ ᱠᱤᱱᱛᱩ ᱚᱱᱟ ᱡᱮ ᱛᱤᱱᱟᱹᱜ ᱵᱟᱹᱲᱤᱡᱼᱟ, ᱱᱚᱜᱼᱚᱭ ᱟᱢᱟᱜ ᱩᱫᱟᱦᱚᱨᱚᱱ ᱨᱮ ᱵᱟᱲᱟᱭᱮᱱᱟ᱾ ᱟᱫᱚ ᱚᱱᱟᱛᱮ ᱚᱱᱟ ᱢᱤᱫᱴᱟᱝ ᱯᱨᱚᱵᱟᱫ ᱵᱟᱠᱠᱚ ᱡᱟᱦᱟᱸ ᱵᱟᱲᱟᱭᱟ ᱡᱮ, "All that glitters is not gold." ᱚᱱᱟ ᱪᱚᱠ ᱪᱚᱠ ᱠᱚᱨᱞᱮᱭ ᱥᱳᱱᱟ ᱦᱩᱭᱱᱟ᱾ ᱛᱟᱦᱞᱮ ᱟᱵᱚᱨᱮᱱ ᱯᱚᱯᱚᱝᱲᱟ ᱴᱷᱮᱱ ᱟᱵᱚᱣᱟᱜ ᱱᱚᱣᱟ ᱫᱟᱭᱤᱛᱛᱚ ᱛᱟᱵᱚᱱ, ᱟᱵᱚᱣᱟᱜ ᱡᱟᱦᱟᱸ ᱠᱚ ᱠᱟᱱᱟ ᱮᱵᱚᱝ ᱡᱟᱦᱟᱸ ᱠᱚ ᱵᱮᱥᱟ, ᱚᱱᱟ ᱵᱟᱹᱭ ᱵᱟᱹᱭ ᱛᱮ ᱵᱮᱥ ᱞᱮᱠᱟᱛᱮ ᱩᱱᱠᱩ ᱞᱟᱹᱭ ᱵᱩᱡᱷᱟᱹᱣ ᱟᱠᱚᱣᱟ᱾ ᱩᱱᱠᱩ ᱠᱚ ᱵᱩᱡᱷᱟᱹᱣ ᱞᱮᱠᱷᱟᱱ ᱚᱱᱟ ᱫᱚ ᱵᱟᱠᱚ ᱞᱮᱵᱫᱟ ᱜᱤᱰᱤᱭᱟ ᱟᱨ ᱮᱴᱟᱜ ᱦᱚᱲ ᱵᱟᱠᱚ ᱟᱯᱱᱟᱨᱟ᱾ ᱟᱫᱚ ᱚᱱᱟᱛᱮ ᱱᱤᱛᱚᱜ ᱩᱱᱤ ᱵᱚᱱ ᱧᱩᱢ ᱠᱮᱫᱮᱭᱟ ᱪᱟᱨᱟ ᱢᱟᱨᱟ, ᱧᱩᱢ ᱠᱟᱭ ᱢᱟ, ᱧᱟᱢ ᱠᱟᱭ ᱢᱟ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ᱾ ᱚᱱᱟ ᱫᱚ ᱞᱟᱞᱰᱟᱸᱜᱟ ᱨᱮ ᱢᱤᱫ ᱫᱷᱟᱣ ᱥᱮᱨᱢᱟ ᱯᱩᱨᱟᱹᱣ ᱢᱤᱫᱩᱱ ᱦᱩᱭ ᱞᱮᱱᱟ ᱟᱥᱮᱠᱟ ᱠᱷᱚᱱ᱾ ᱚᱸᱰᱮ ᱱᱩᱱᱟᱹᱜ ᱪᱮᱦᱨᱟ ᱚᱱᱟᱭ ᱞᱟᱹᱭ ᱞᱮᱫᱟ ᱡᱮ ᱱᱚᱜᱼᱚᱭ ᱡᱮ ᱟᱵᱚᱣᱟᱜ ᱟᱨ ᱩᱱᱠᱩᱣᱟᱜ ᱚᱱᱮ ᱪᱟᱣᱞᱮ ᱠᱚ, ᱜᱩᱦᱩᱢ ᱠᱚ, ᱫᱷᱤᱨᱤ ᱵᱟᱹᱞᱤ ᱠᱚ ᱢᱮᱥᱟᱜ ᱠᱟᱱ ᱞᱮᱠᱟᱱ ᱩᱫᱟᱦᱚᱨᱚᱱ, ᱡᱮ ᱢᱤᱫ ᱫᱤᱱ ᱦᱤᱞᱳᱜ ᱱᱚᱝᱠᱟᱱ ᱚᱵᱚᱥᱛᱷᱟ ᱨᱮ ᱥᱮᱴᱮᱨᱚᱜᱼᱟ ᱵᱚᱱ, ᱚᱠᱟᱴᱟᱜ ᱠᱟᱱᱟ ᱟᱵᱚᱣᱟᱜ, ᱚᱱᱟ ᱵᱟᱪᱷᱟᱣ ᱛᱮ ᱵᱟᱵᱚᱱ ᱴᱷᱤᱠ ᱫᱟᱲᱮᱭᱟᱜᱼᱟ᱾ ᱱᱤᱛᱚᱜ ᱵᱚᱱ ᱚᱱᱠᱟ ᱟᱠᱟᱱᱟ᱾ ᱚᱱᱟ ᱛᱮᱠᱚ ᱢᱮᱱᱫᱟ ᱦᱟᱺᱰᱤ ᱦᱟᱴᱟᱣ᱾ ᱱᱚᱜᱼᱚᱭ ᱢᱟᱞᱫᱟ ᱪᱟᱞᱟᱣ ᱦᱩᱭ ᱞᱮᱱᱟ᱾ ᱚᱸᱰᱮ ᱢᱤᱫᱴᱮᱱ ᱱᱟᱭᱠᱮ ᱵᱟᱵᱟ ᱥᱟᱞᱟᱜ ᱜᱟᱞᱢᱟᱨᱟᱣ ᱦᱩᱭ ᱞᱮᱱᱟ, ᱦᱳᱭ᱾ ᱟᱞᱮ ᱦᱚᱸ, ᱢᱟᱱᱮ, ᱟᱡ ᱜᱮ ᱞᱟᱹᱭᱫᱟᱭ, ᱤᱧᱟᱹᱜ ᱡᱤᱵᱚᱱ ᱨᱮᱜᱮ ᱠᱤᱪᱷᱩ ᱥᱮᱨᱢᱟ ᱞᱟᱦᱟ ᱫᱚ ᱟᱞᱮ ᱦᱚᱸ ᱥᱤᱢ ᱜᱮᱞᱮ ᱵᱚᱸᱜᱟᱭᱮᱫ ᱠᱚ ᱛᱟᱦᱮᱸᱫ ᱵᱟᱦᱟ ᱵᱚᱸᱜᱟ ᱨᱮ᱾ ᱟᱪᱪᱷᱟ᱾ ᱛᱚ ᱥᱤᱢ ᱨᱚ ᱜᱮᱫ ᱨᱮ ᱥᱳᱲᱮ ᱨᱮ ᱦᱚᱲ ᱵᱟᱠᱚ ᱧᱟᱢᱚᱜ ᱠᱟᱱ ᱛᱮ ᱠᱟᱭᱨᱟ ᱵᱚᱸᱜᱟ ᱞᱮ ᱮᱦᱚᱵ ᱠᱮᱫᱟ ᱢᱟ᱾ ᱤᱭ ᱵᱟᱵᱟ᱾ ᱠᱚᱴᱷᱤᱱ ᱵᱮᱯᱟᱨ᱾ ᱱᱤᱛᱚᱜ ᱫᱚᱠᱚ ᱵᱟᱦᱟᱜ ᱠᱟᱱᱟ ᱠᱟᱭᱨᱟ ᱟᱯᱮᱞ ᱛᱮ᱾ ᱢᱟᱥᱮ᱾ ᱢᱟᱱᱮ ᱡᱟᱦᱟᱸ ᱟᱵᱚᱣᱟᱜ ᱵᱩᱜᱤᱭᱟᱜ ᱵᱚᱱ ᱫᱚᱦᱚᱭᱟ, ᱦᱳᱭ᱾ ᱵᱟᱹᱲᱤᱡᱟᱜ ᱵᱚᱱ ᱥᱟᱦᱟᱭᱟ᱾ ᱦᱳᱭ᱾ ᱟᱨ ᱡᱟᱦᱟᱸ ᱞᱮᱠᱟ ᱮᱴᱟᱜ ᱠᱷᱚᱱ ᱵᱮᱵᱚᱦᱟᱨ ᱨᱮᱱᱟᱜ, ᱚᱱᱠᱟ ᱵᱚᱱ ᱚᱱᱠᱟ ᱵᱚᱱ ᱠᱚᱨᱟᱣᱟ᱾ ᱦᱳᱭ᱾ ᱦᱳᱭ᱾ ᱟᱨ ᱡᱟᱦᱟᱸ ᱮᱴᱟᱜ ᱠᱷᱚᱱ ᱦᱤᱡᱩᱜ ᱠᱟᱱᱟ, ᱚᱱᱟ ᱡᱟᱦᱟᱸᱢ ᱞᱟᱹᱭ ᱠᱮᱫᱟ, ᱡᱷᱚᱠ ᱡᱷᱚᱠ ᱠᱚᱨᱞᱮᱭ ᱥᱳᱱᱟ ᱦᱩᱭᱱᱟ᱾ ᱦᱳᱭ᱾ All that glitters is not gold. ᱢᱟᱱᱮ ᱮᱴᱟᱜ ᱨᱮᱫᱚ ᱵᱷᱟᱜᱮᱢ ᱧᱮᱞᱮᱫ ᱛᱮ, ᱡᱟᱹᱱᱤᱡ ᱠᱷᱟᱱᱮᱢ ᱞᱟᱹᱭᱫᱟ, ᱚᱱᱟᱧ ᱟᱯᱱᱟᱨ ᱞᱮᱠᱷᱟᱱ ᱵᱷᱟᱜᱮ ᱠᱚᱜᱼᱟ᱾ ᱠᱤᱱᱛᱩ ᱡᱟᱦᱟᱸ ᱠᱚᱠᱚᱭ ᱨᱮᱱᱟᱜ ᱠᱟᱛᱷᱟᱢ ᱩᱫᱟᱦᱚᱨᱚᱱ ᱞᱟᱹᱭ ᱠᱮᱫᱟ, ᱥᱟᱹᱨᱤᱜᱮ ᱟᱵᱚ ᱥᱟᱱᱛᱟᱲ ᱱᱩᱱᱟᱹᱜ ᱵᱚᱱ, ᱢᱟᱱᱮ, ᱱᱟᱪᱟᱨ ᱱᱤᱛ ᱦᱚᱸ ᱡᱩᱫᱤ ᱵᱚᱱ ᱢᱚᱱᱮᱜ ᱠᱟᱱ ᱨᱮᱦᱚᱸ, ᱯᱟᱠᱟ ᱚᱲᱟᱜ ᱵᱟᱹᱱᱩᱜᱼᱟ, ᱴᱟᱠᱟ ᱨᱳᱡᱽᱜᱟᱨ ᱵᱟᱹᱱᱩᱜᱼᱟ, ᱮᱱᱛᱮ ᱨᱮᱦᱚᱸ ᱥᱟᱦᱟᱨ ᱵᱟᱡᱟᱨ ᱨᱮ ᱟᱵᱚᱨᱮᱱ ᱟᱭᱳ ᱦᱚᱲ ᱠᱚᱫᱚ ᱵᱟᱠᱚ ᱠᱚᱠᱚᱭ ᱠᱟᱱᱟ᱾ ᱵᱟᱝ, ᱵᱟᱝ, ᱵᱟᱝ᱾ ᱚᱠᱚᱭ ᱠᱚᱠᱚᱭ ᱠᱟᱱᱟ ᱠᱚ? ᱡᱟᱦᱟᱸᱭ ᱟᱹᱰᱤ ᱴᱟᱠᱟ ᱠᱚ ᱨᱳᱡᱽᱜᱟᱨ ᱮᱫᱟ, ᱡᱟᱦᱟᱸᱭ ᱞᱟᱹᱴᱩ ᱥᱤᱠᱷᱱᱟᱹᱛ, ᱩᱱᱠᱩ ᱨᱮᱱ ᱫᱚ ᱠᱤᱱᱛᱩ ᱚᱱᱟ ᱥᱤᱠᱷᱱᱟᱹᱛ ᱵᱟᱹᱱᱩᱜ ᱛᱮ ᱩᱱᱠᱩ ᱫᱚᱠᱚ ᱠᱚᱭ ᱦᱚᱪᱚᱭᱮᱫ ᱠᱚᱣᱟ᱾ ᱢᱟ ᱛᱟᱦᱚᱞᱮ, ᱞᱤᱴᱟᱹ ᱜᱚᱸᱥᱟᱭ ᱯᱨᱚᱰᱟᱠᱥᱚᱱ ᱠᱷᱚᱱ ᱫᱚ᱾ ᱦᱮᱸ, ᱱᱤᱭᱟᱹ ᱜᱷᱟᱹᱲᱤ ᱫᱚ ᱦᱟᱸᱜ ᱠᱷᱟᱱ ᱱᱚᱣᱟ ᱫᱚ ᱱᱚᱰᱮ ᱜᱮᱵᱚ ᱢᱩᱪᱟᱹᱫᱟ᱾ ᱧᱟᱯᱟᱢ ᱵᱚᱱ ᱟᱨᱚ ᱛᱟᱭᱚᱢ ᱫᱟᱨᱟᱢ ᱵᱷᱤᱰᱤᱭᱳᱥ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾ ᱦᱮᱸ, ᱢᱟ ᱡᱚᱦᱟᱨ᱾ ᱦᱮᱸ, ᱢᱟ ᱥᱟᱱᱟᱢ ᱠᱚ ᱡᱚᱦᱟᱨ ᱜᱮ᱾